ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱜᱟᱭᱟᱱ ᱫᱚ ᱚᱠᱟ ᱠᱚ ᱢᱮᱛᱟᱜᱼᱟ, ᱜᱟᱭᱟᱱ ᱨᱮᱭᱟᱜ ᱦᱚᱲᱢᱚ ᱦᱟᱹᱴᱤᱧ ᱠᱚ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱜᱟᱭᱟᱱ ᱫᱚ ᱚᱠᱟ ᱠᱚ ᱢᱮᱛᱟᱜᱼᱟ, ᱜᱟᱭᱟᱱ ᱨᱮᱭᱟᱜ ᱦᱚᱲᱢᱚ ᱦᱟᱹᱴᱤᱧ ᱠᱚ ᱚᱞ ᱢᱮ᱾ ᱛᱮᱞᱟ, ᱥᱟᱶᱦᱮᱫ ᱨᱮᱫᱚ ᱜᱟᱭᱟᱱ ᱜᱮ ᱡᱚᱛᱚ ᱠᱷᱚᱱ ᱱᱟᱯᱟᱭᱟ᱾ ᱚᱱᱟ ᱨᱮᱭᱟᱜ ᱥᱟᱛᱟᱢ ᱥᱟᱡᱟᱣ ᱫᱚ ᱪᱤᱛᱟᱹᱨᱟᱜ ᱞᱮᱠᱟ ᱦᱟᱦᱟᱲᱟᱜ ᱟᱱᱟᱜ, ᱡᱟᱦᱟᱸ ᱫᱚ ᱡᱤᱣᱤᱭᱮ ᱟᱫᱟ ᱜᱚᱫᱟ᱾ ᱚᱱᱟ ᱛᱮᱜᱮ ᱠᱚ ᱢᱮᱱᱟ ᱟᱠᱟᱫᱼᱟ, ᱠᱟᱵᱵᱚᱥᱩ ᱱᱟᱴᱚᱠᱚᱢ ᱨᱚᱢᱢᱚᱢ᱾ ᱤᱝᱞᱤᱥ ᱥᱟᱶᱦᱮᱫ ᱨᱮᱦᱚᱸ ᱜᱟᱭᱟᱱ ᱜᱮ ᱩᱥᱩᱞᱟᱱ ᱴᱷᱟᱶ ᱨᱮ ᱫᱚᱦᱚ ᱠᱟᱛᱮ ᱠᱚ ᱢᱮᱱ ᱟᱠᱟᱫᱼᱟ, ᱥᱟᱹᱨᱤ ᱡᱮᱢᱚᱱ ᱡᱟᱦᱟᱸᱭ ᱥᱤᱨᱡᱚᱱᱤᱭᱟᱹ ᱡᱮᱜᱮᱛᱮ ᱥᱤᱨᱤᱡᱽ ᱞᱟᱹᱜᱤᱫ ᱛᱮ ᱯᱮᱨᱮᱡ ᱦᱚᱲᱢᱚᱭᱮᱱᱟ, ᱚᱱᱟ ᱫᱚ ᱚᱱᱚᱬᱦᱮ᱾ ᱟᱡᱟᱜ ᱨᱩᱯ ᱫᱟᱱ ᱠᱷᱚᱱ ᱫᱷᱤᱨᱤ ᱪᱤᱛᱟᱹᱨ ᱟᱨ ᱛᱩᱲᱤ ᱞᱟᱲᱟᱣ ᱠᱮᱫ ᱠᱷᱚᱱ ᱪᱤᱛᱟᱹᱨ ᱫᱚ ᱵᱮᱱᱟᱣ ᱮᱱᱟ᱾ ᱡᱟᱦᱟᱸ ᱛᱤᱱ ᱨᱮ ᱡᱤᱵ ᱮ ᱛᱮᱭᱟᱨ ᱠᱮᱫᱼᱟ, ᱚᱱᱟ ᱫᱚ ᱦᱩᱭᱩᱜ ᱠᱟᱱᱟ ᱡᱟᱭ ᱫᱤᱱ ᱜᱟᱭᱟᱱ᱾ ᱱᱚᱣᱟ ᱞᱮᱠᱟᱛᱮ ᱧᱮᱞ ᱞᱮᱠᱷᱟᱱ ᱜᱟᱭᱟᱱ ᱜᱮ ᱥᱟᱶᱦᱮᱫ ᱨᱮᱭᱟᱜ ᱪᱚᱨᱚᱠ ᱥᱤᱨᱤᱡᱽ ᱫᱚ᱾ ᱪᱮᱫᱟᱜ ᱪᱤ ᱱᱚᱣᱟ ᱢᱮᱫ ᱛᱮᱦᱚᱸᱢ ᱧᱮᱞ ᱫᱟᱲᱮᱭᱟᱜᱼᱟ ᱟᱨ ᱞᱩᱛᱩᱨ ᱛᱮᱦᱚᱸᱢ ᱟᱸᱡᱚᱢ ᱫᱟᱲᱮᱭᱟᱜᱼᱟ᱾ ᱜᱟᱭᱟᱱ ᱨᱮᱭᱟᱜ ᱯᱟᱹᱨᱤᱥ᱾ ᱟᱵᱚ ᱛᱮ ᱡᱟᱦᱟᱸ ᱜᱟᱭᱟᱱ ᱟᱨ ᱵᱟᱝᱢᱟ ᱠᱷᱮᱞᱳᱰ ᱵᱚ ᱢᱮᱛᱟᱜᱟᱜ ᱠᱟᱱᱟ, ᱫᱤᱠᱩ ᱛᱮᱫᱚ ᱚᱱᱟ ᱜᱮ ᱱᱟᱴᱚᱠ᱾ ᱱᱚᱣᱟ ᱱᱟᱴᱚᱠ ᱟᱹᱲᱟᱹ ᱫᱚ ᱱᱚᱴ ᱫᱷᱟᱹᱛᱩ ᱠᱷᱚᱱ ᱚᱰᱚᱠ ᱟᱠᱟᱱᱟ᱾ ᱱᱚᱴ ᱨᱮᱭᱟᱜ ᱢᱮᱱᱮᱛ ᱫᱚ ᱦᱩᱭᱩᱜ ᱠᱟᱱᱟ ᱮᱱᱮᱢ᱾ ᱥᱟᱦᱤᱛᱛᱚ ᱫᱚᱨᱯᱚᱱ ᱨᱤᱱ ᱚᱱᱚᱞᱤᱭᱟᱹ ᱵᱤᱥᱥᱚᱱᱟᱛᱷ ᱠᱚᱵᱤᱨᱟᱡᱽ ᱢᱮᱱᱟᱜ ᱠᱟᱛᱷᱟ ᱞᱮᱠᱟᱛᱮ, ᱫᱨᱤᱥᱥᱚᱢ ᱛᱚᱱᱫᱨᱟ ᱵᱷᱤᱱᱱᱚᱢ, ᱢᱮᱱᱫᱚ ᱡᱟᱦᱟᱸ ᱧᱮᱞᱚᱜᱼᱟ, ᱩᱫᱩᱜ ᱜᱟᱱᱚᱜᱼᱟ, ᱚᱱᱟ ᱫᱚ ᱫᱨᱤᱥᱥᱚ ᱠᱟᱵᱽᱵᱚ᱾ ᱢᱮᱱᱠᱷᱟᱱ ᱱᱤᱛᱚᱜᱟᱜ ᱜᱟᱭᱟᱱ ᱫᱚ ᱠᱷᱟᱹᱞᱤ ᱩᱫᱩᱜ ᱛᱷᱚᱠ ᱨᱮᱭᱟᱜ ᱠᱟᱛᱮ ᱫᱚ ᱵᱟᱹᱱᱩᱜᱼᱟ᱾ ᱚᱱᱟ ᱨᱮᱭᱟᱜ ᱟᱭᱛᱟᱱ ᱟᱹᱰᱤ ᱛᱮᱫ ᱚᱥᱟᱨ ᱟᱠᱟᱱᱟ᱾ ᱱᱤᱛᱚᱜ ᱱᱚᱣᱟ ᱫᱚ ᱡᱤᱭᱚᱱ ᱨᱮᱭᱟᱜ ᱩᱱᱩᱫᱩᱜ ᱟᱨ ᱵᱟᱝᱢᱟ ᱟᱫᱚᱨᱥᱚ ᱟᱠᱟᱱᱟ᱾ ᱱᱚᱣᱟ ᱫᱚ ᱚᱸᱰᱮ ᱵᱷᱟᱜᱽ ᱦᱟᱛᱟᱣ ᱠᱟᱜ ᱠᱷᱮᱞᱳᱰᱤᱭᱟᱹ ᱦᱚᱛᱮᱛᱮ ᱪᱷᱤᱢᱲᱤ ᱠᱚᱜᱼᱟ ᱟᱨ ᱡᱟᱣᱨᱟ ᱠᱚ ᱦᱚᱲ ᱚᱱᱟ ᱧᱮᱞ ᱠᱟᱛᱮ ᱠᱚ ᱨᱟᱹᱥᱠᱟᱹᱜᱼᱟ᱾ ᱟᱪᱟᱨᱡᱚ ᱵᱟᱢᱚᱱ ᱢᱮᱱ ᱟᱠᱟᱫᱟᱭ, ᱚᱵᱷᱤᱱᱟᱴᱚᱠᱚᱢ ᱠᱟᱵᱽᱵᱚ ᱱᱟᱴᱴᱚᱢ, ᱢᱮᱱᱫᱚ ᱯᱮᱱᱰᱟᱞ ᱨᱮ ᱩᱫᱩᱜ ᱜᱟᱱᱚᱜ ᱠᱟᱵᱽᱵᱚ ᱜᱮ ᱱᱟᱴᱚᱠ ᱫᱚ᱾ ᱱᱚᱣᱟ ᱠᱚ ᱧᱮᱞ ᱞᱮᱠᱷᱟᱱ ᱵᱟᱲᱟᱭᱚᱜᱼᱟ, ᱜᱟᱭᱟᱱ ᱨᱮᱭᱟᱜ ᱚᱠᱟ ᱴᱷᱟᱹᱣᱠᱟᱹ ᱯᱟᱹᱨᱥᱤ ᱮᱢ ᱫᱚ ᱟᱹᱰᱤ ᱟᱸᱴ ᱜᱮ ᱨᱮᱦᱚᱸ, ᱚᱱᱟ ᱫᱚ ᱢᱟᱪᱟ ᱨᱮ ᱩᱫᱩᱜ ᱜᱟᱱ ᱞᱮᱠᱟᱱ ᱚᱞ ᱦᱩᱭ ᱠᱚᱜ ᱢᱟ᱾ ᱢᱤᱢᱤᱫ ᱫᱷᱟᱣ ᱜᱟᱭᱟᱱ ᱟᱹᱰᱤ ᱢᱟᱨᱟᱝ ᱛᱮ ᱦᱚᱲ ᱩᱫᱩᱜ ᱵᱟᱭ ᱜᱟᱱᱚᱜᱼᱟ, ᱟᱨᱦᱚᱸ ᱛᱤᱱᱟᱹᱜ ᱜᱟᱱ ᱫᱚ ᱚᱞ ᱠᱚᱜᱼᱟ ᱯᱟᱲᱦᱟᱣ ᱞᱟᱹᱜᱤᱫ ᱥᱩᱢᱩᱝ, ᱟᱨ ᱦᱚᱲ ᱚᱱᱟ ᱨᱮᱠᱚ ᱧᱟᱢ ᱜᱮᱭᱟ ᱥᱟᱶᱦᱮᱫ ᱨᱟᱥᱟ᱾ ᱛᱤᱱᱟᱹᱜ ᱜᱟᱱ ᱥᱚ ᱥᱮᱴᱮᱡᱤᱭᱟᱹ ᱜᱟᱭᱟᱱ ᱫᱚ ᱯᱟᱲᱦᱟᱣ ᱜᱟᱭᱟᱱ ᱟᱨ ᱢᱚᱪᱟ ᱜᱟᱭᱟᱱ, ᱱᱚᱝᱠᱟ ᱵᱟᱨ ᱵᱷᱟᱵᱽ ᱨᱮᱠᱚ ᱦᱟᱹᱴᱤᱧᱟ᱾ ᱜᱟᱭᱟᱱ ᱮᱛᱚᱦᱚᱵ᱾ ᱥᱚᱥᱚᱱᱚᱜ ᱟᱨ ᱞᱟᱠᱪᱟᱨ ᱨᱮᱭᱟᱜ ᱮᱛᱚᱦᱚᱵ ᱫᱚ ᱜᱨᱤᱠ ᱫᱤᱥᱚᱢ ᱨᱮ ᱦᱩᱭ ᱟᱠᱟᱱᱟ᱾ ᱢᱮᱱᱛᱮ ᱟᱹᱰᱤ ᱦᱚᱲ ᱠᱚ ᱞᱟᱹᱭᱟ᱾ ᱚᱸᱰᱮ ᱜᱮ ᱜᱟᱭᱟᱱ ᱨᱮᱭᱟᱜ ᱥᱤᱨᱡᱚᱱ ᱦᱚᱸ ᱦᱩᱭ ᱞᱮᱱᱟ᱾ ᱚᱱᱠᱟ ᱜᱮ ᱟᱵᱚ ᱫᱤᱥᱚᱢ ᱨᱮ ᱜᱟᱭᱟᱱ ᱨᱮᱭᱟᱜ ᱢᱩᱲ ᱩᱪᱷᱟᱹᱱ ᱫᱚ ᱥᱚᱝᱥᱠᱨᱤᱛ ᱥᱟᱶᱦᱮᱫ ᱨᱮ᱾ ᱤᱥᱟᱹ ᱥᱟᱭ ᱨᱮᱭᱟᱜ 2000 ᱵᱚᱪᱷᱚᱨ ᱞᱟᱦᱟ ᱱᱚᱣᱟ ᱜᱟᱭᱟᱱ ᱨᱮᱭᱟᱜ ᱮᱛᱚᱦᱚᱵ ᱪᱤᱱ ᱨᱤᱜᱽᱵᱮᱫ ᱨᱮᱭᱟᱜ ᱛᱤᱱᱟᱹᱜ ᱜᱟᱱ ᱥᱮᱨᱮᱧ ᱨᱮ ᱧᱮᱞᱚᱜᱚᱜᱼᱟ᱾ ᱥᱚᱨᱢᱟ ᱯᱟᱹᱲᱤ, ᱡᱚᱢᱡᱚᱢᱤ, ᱩᱨᱵᱚᱥᱤ, ᱯᱩᱨᱩᱨᱵᱟ ᱮᱢᱟᱱᱟᱜ ᱨᱚᱯᱚᱲ ᱨᱮ ᱜᱟᱭᱟᱱ ᱦᱚᱨᱟ ᱢᱮᱱᱟᱜᱼᱟ᱾ ᱛᱤᱱᱟᱹᱜ ᱜᱟᱱ ᱥᱚᱥᱮᱴᱮᱡᱤᱭᱟᱹ ᱦᱟᱜ ᱞᱟᱹᱭ ᱞᱮᱠᱟᱛᱮ ᱟᱨᱡᱚ ᱟᱨ ᱟᱹᱫᱤᱵᱟᱹᱥᱤ ᱡᱟᱹᱛᱤ ᱚᱨᱥᱚᱝ ᱛᱮ ᱜᱟᱭᱟᱱ ᱫᱚ ᱡᱟᱱᱟᱢᱮ ᱦᱟᱛᱟᱣ ᱟᱠᱟᱫᱼᱟ᱾ ᱥᱟᱱᱛᱟᱲ ᱫᱷᱚᱸᱜᱮᱲ ᱫᱚ ᱚᱱᱟ ᱛᱷᱚᱠ ᱨᱮᱭᱟᱜ ᱠᱟᱱᱟ ᱢᱮᱱᱛᱮ ᱢᱮᱱ ᱞᱮᱠᱷᱟᱱ ᱵᱟᱭ ᱵᱟᱹᱲᱤᱡᱚᱜᱼᱟ᱾ ᱪᱮᱠᱟᱛᱮ ᱫᱷᱚᱸᱜᱮᱲ ᱫᱚ ᱥᱮᱸᱫᱽᱨᱟ ᱡᱚᱦᱚᱜᱟᱜ ᱦᱚᱲ ᱞᱟᱸᱫᱟ ᱦᱚᱪᱚ ᱠᱚ ᱨᱮᱭᱟᱜ ᱢᱤᱫ ᱩᱱᱩᱫᱩᱜ ᱠᱟᱱᱟ᱾ ᱞᱟᱹᱭ ᱟᱠᱚ ᱥᱮᱸᱫᱽᱨᱟ ᱵᱚᱸᱜᱟ ᱨᱚᱝᱜᱚ ᱵᱩᱰᱷᱤ ᱫᱚ ᱵᱟᱛᱲᱟ ᱩᱱᱩᱫᱩᱜ ᱟᱨ ᱵᱤᱨ ᱥᱮᱨᱮᱧ ᱮ ᱠᱩᱥᱤᱭᱟᱜᱼᱟ᱾ ᱚᱱᱟᱛᱮ ᱠᱷᱮᱨᱣᱟᱲ ᱠᱚᱫᱚ ᱥᱮᱸᱫᱽᱨᱟ ᱠᱚ ᱥᱮᱱᱚᱜ ᱨᱮ ᱵᱤᱨ ᱮᱞᱟᱠᱟ ᱨᱮᱠᱚ ᱫᱷᱚᱸᱜᱮᱲᱟ᱾ ᱵᱤᱨ ᱜᱟᱡᱟᱲ ᱨᱮ ᱵᱟᱥᱟ ᱠᱚ ᱡᱚᱜᱽ ᱡᱚᱛᱚ ᱠᱚ ᱡᱟᱹᱯᱤᱫ ᱠᱷᱟᱱ ᱯᱟᱪᱷᱮ ᱵᱤᱨ ᱡᱟᱱᱣᱟᱨ ᱴᱷᱮᱫ ᱠᱚ ᱟᱹᱛᱠᱤᱨ ᱦᱚᱪᱚᱦᱚᱜ ᱫᱷᱚᱸᱜᱮᱲ ᱨᱮᱭᱟᱜ ᱫᱚ ᱟᱨ ᱢᱤᱫᱴᱟᱝ ᱚᱡᱮ᱾ ᱡᱚᱛᱚ ᱦᱚᱲ ᱵᱟᱝ ᱨᱮᱦᱚᱸ ᱛᱤᱱᱟᱹᱜ ᱜᱟᱱ ᱫᱚ ᱚᱱᱟ ᱜᱮ ᱜᱷᱩᱲ ᱠᱚ ᱛᱟᱦᱮᱱ ᱠᱷᱟᱱ ᱵᱤᱨ ᱡᱟᱱᱣᱟᱨ ᱥᱮᱫᱟᱜ ᱵᱚᱛᱚᱨ ᱵᱟᱭ ᱛᱟᱦᱮᱱᱟ᱾ ᱚᱱᱟ ᱫᱷᱚᱸᱜᱮᱲ ᱨᱮ ᱜᱟᱭᱟᱱ ᱨᱮᱭᱟᱜ ᱱᱟᱥᱮ ᱪᱤᱱ ᱫᱚ ᱧᱟᱢᱚᱜ ᱜᱮᱭᱟ᱾ ᱢᱟᱨᱮᱱ ᱥᱟᱶᱦᱮᱫ ᱥᱮᱫ ᱛᱮ ᱱᱟᱴᱴᱟᱪᱟᱨᱭᱚ ᱵᱷᱚᱨᱚᱛ ᱜᱮ ᱜᱟᱭᱟᱱ ᱮᱛᱚᱦᱚᱵᱤᱡ ᱢᱮᱱᱛᱮ ᱧᱩᱢ ᱟᱠᱟᱱᱟᱭ᱾ ᱱᱟᱴᱴᱚ ᱥᱟᱥᱛᱚᱨ ᱨᱮ ᱚᱞ ᱟᱠᱟᱱᱟ ᱡᱮ ᱵᱚᱸᱜᱟ ᱠᱚᱣᱟᱜ ᱞᱟᱹᱠᱛᱤ ᱡᱟᱹᱱᱤᱡ ᱵᱨᱚᱦᱢᱟ ᱢᱚᱬᱮ ᱟᱱᱟᱜ ᱵᱮᱫ ᱞᱮᱠᱟᱛᱮ ᱜᱟᱭᱟᱱᱮ ᱥᱤᱨᱡᱚᱱ ᱠᱮᱫᱟ᱾ ᱵᱮᱫ ᱯᱚᱵᱮᱫᱽᱫᱮᱭᱚ ᱥᱚᱢᱵᱚᱱᱫᱷᱚ ᱱᱟᱴᱴᱚ ᱵᱮᱫᱽᱫᱚ ᱢᱚᱦᱚᱛᱛᱟᱱᱟ ᱮᱵᱚᱝ ᱵᱷᱚᱜᱚᱵᱚᱛᱟ ᱥᱨᱚᱥᱴᱟ ᱵᱨᱚᱦᱢᱟᱱᱟ ᱞᱚᱛᱤᱛᱟ ᱢᱚᱠᱟ᱾ ᱢᱮᱱᱫᱚ ᱜᱟᱭᱟᱱ ᱫᱚ ᱵᱮᱫ ᱟᱨ ᱩᱯᱚᱱᱱᱟᱥ ᱥᱟᱶ ᱡᱚᱯᱲᱟᱣ ᱟᱱᱟ᱾ ᱵᱨᱚᱦᱢᱟ ᱜᱮ ᱠᱟᱛᱷᱟᱱ ᱜᱟᱭᱟᱱ ᱨᱤᱱ ᱢᱩᱲ ᱩᱪᱷᱟᱹᱱᱤᱡ ᱫᱚ᱾ ᱱᱟᱴᱴᱚ ᱥᱟᱥᱛᱨᱚ ᱨᱮ ᱚᱞ ᱟᱠᱟᱱᱟ, ᱵᱚᱸᱜᱟ, ᱢᱟᱹᱱᱢᱤ, ᱜᱚᱱᱫᱷᱚᱨᱵᱚ, ᱡᱚᱠᱠᱷᱚ ᱡᱚᱛᱚ ᱠᱚ ᱢᱮᱥᱟ ᱠᱟᱛᱮ ᱧᱮᱞᱚᱜᱟᱱᱟᱜ ᱟᱨ ᱟᱸᱡᱚᱢ ᱜᱟᱱᱚᱜ ᱢᱤᱫ ᱥᱟᱛᱟᱢ ᱥᱤᱨᱡᱚᱱ ᱞᱟᱹᱜᱤᱫ ᱵᱨᱚᱦᱢᱟ ᱠᱚ ᱢᱮᱛᱟ ᱦᱟᱫᱮᱭᱟ᱾ ᱪᱮᱫᱟᱜ ᱪᱤ ᱥᱩᱫᱨᱚ ᱠᱚ ᱞᱟᱹᱜᱤᱫ ᱯᱩᱱᱭᱟᱹ ᱡᱟᱜᱽ ᱵᱮᱫ ᱢᱟᱱᱟ ᱛᱟᱦᱮᱸ ᱠᱟᱱᱟ, ᱚᱱᱟᱛᱮ ᱡᱚᱛᱚ ᱦᱚᱲ ᱞᱟᱹᱜᱤᱫ ᱢᱚᱬᱮᱭᱟᱱ ᱵᱮᱫ ᱫᱚᱭ ᱵᱮᱱᱟᱣ ᱢᱟ᱾ ᱮᱱᱠᱷᱟᱱ ᱵᱨᱚᱦᱢᱟ ᱫᱚ ᱨᱤᱜᱽᱵᱮᱫ ᱠᱷᱚᱱ ᱠᱟᱛᱷᱟ, ᱥᱟᱢᱵᱮᱫ ᱠᱷᱚᱱ ᱥᱮᱨᱮᱧ, ᱡᱚᱡᱩᱨᱵᱮᱫ ᱠᱷᱚᱱ ᱩᱱᱩᱫᱩᱜ ᱟᱨ ᱚᱛᱷᱚᱨᱵᱮᱫ ᱠᱷᱚᱱ ᱨᱟᱥᱟ ᱤᱫᱤ ᱠᱟᱛᱮ ᱜᱟᱭᱟᱱᱮ ᱵᱮᱱᱟᱣ ᱠᱮᱫᱼᱟ ᱟᱨ ᱚᱱᱟ ᱩᱫᱩᱜ ᱥᱚᱫᱚᱨ ᱞᱟᱹᱜᱤᱫ ᱤᱱᱫᱨᱚᱭ ᱟᱫᱮᱨ ᱟᱫᱮᱭᱟ᱾ ᱦᱚᱲ ᱥᱟᱶᱛᱟ ᱨᱮ ᱩᱫᱩᱜ ᱞᱟᱹᱜᱤᱫ ᱫᱚ ᱵᱷᱚᱨᱚᱛ ᱴᱷᱮᱫ ᱫᱟᱭᱤᱛᱛᱚ ᱪᱟᱞ ᱠᱮᱫᱼᱟ᱾ ᱟᱡᱤᱡ ᱢᱤᱫ ᱥᱟᱭ ᱦᱚᱯᱚᱱ ᱜᱚᱱᱫᱷᱚᱨᱵ ᱟᱨ ᱚᱯᱥᱚᱨᱟ ᱠᱚᱣᱟᱜ ᱜᱚᱲᱚᱛᱮ ᱤᱱᱫᱨᱚᱣᱟᱜ ᱡᱤᱛᱠᱟᱹᱨ ᱡᱚᱦᱚᱜ ᱥᱤᱧᱚᱛ ᱨᱮᱭᱟᱜ ᱮᱛᱚᱦᱚᱵ ᱜᱟᱭᱟᱱ ᱩᱫᱩᱜ ᱞᱮᱱᱟ᱾ ᱚᱱᱟ ᱨᱮᱫᱚ ᱵᱚᱸᱜᱟ ᱠᱚ ᱫᱟᱹᱱᱢᱤ ᱜᱚᱡ ᱞᱮᱫ ᱠᱚ ᱠᱟᱛᱷᱟ ᱛᱟᱦᱮᱸ ᱠᱟᱱᱟ᱾ ᱮᱱᱠᱷᱟᱱ ᱵᱚᱸᱜᱟ ᱠᱚᱢᱟ ᱠᱚ ᱠᱩᱥᱤᱭᱮᱱᱟ, ᱫᱟᱹᱱᱢᱤ ᱠᱚᱫᱚ ᱟᱹᱰᱤ ᱜᱮᱠᱚ ᱮᱫᱽᱨᱮᱭᱮᱱᱟ᱾ ᱡᱟᱦᱟᱸᱭ ᱜᱮ ᱵᱤᱜᱷᱤᱱ ᱥᱤᱨᱡᱟᱹᱣ ᱠᱚ ᱮᱦᱚᱵ ᱞᱮᱫᱼᱟ, ᱩᱱᱠᱩ ᱫᱚ ᱤᱱᱫᱨᱚ ᱟᱡᱟᱜ ᱫᱷᱚᱡᱽ ᱛᱮ ᱡᱟᱨ ᱡᱟᱨᱟᱣ ᱞᱮᱫ ᱠᱚ ᱠᱷᱟᱹᱛᱤᱨ ᱮᱱ ᱦᱤᱞᱚᱜ ᱠᱷᱚᱱ ᱟᱡᱟᱜ ᱫᱷᱚᱡᱽ ᱧᱩᱛᱩᱢ ᱫᱚ ᱡᱚᱨ ᱡᱚᱨᱚᱞ ᱫᱚᱦᱚ ᱞᱮᱱᱟ᱾ ᱟᱹᱰᱤ ᱜᱟᱱ ᱦᱚᱲ ᱜᱟᱭᱟᱱ ᱩᱫᱩᱜ ᱢᱟᱲᱟᱝ ᱨᱮ ᱱᱮᱛᱟᱨ ᱦᱚᱸ ᱤᱱᱫᱨᱚᱣᱟᱜ ᱫᱷᱚᱡᱽ ᱠᱚ ᱵᱚᱸᱜᱟ ᱦᱟᱜᱼᱟ᱾ ᱜᱟᱭᱟᱱ ᱨᱮᱭᱟᱜ ᱦᱚᱲᱢᱚ ᱦᱟᱹᱴᱤᱧ᱾ ᱜᱟᱭᱟᱱ ᱨᱮᱫᱚ ᱪᱩᱨᱤᱛ ᱠᱚ ᱦᱚᱛᱮᱡ ᱛᱮ ᱨᱟᱹᱞᱟᱹᱭ ᱢᱩᱲ ᱠᱟᱛᱮ ᱡᱮᱜᱮᱛ ᱟᱨ ᱡᱤᱭᱚᱱ ᱪᱮᱛᱟᱱ ᱨᱮᱭᱟᱜ ᱢᱤᱫ ᱠᱟᱹᱦᱱᱤ ᱩᱫᱩᱜᱼᱟ᱾ ᱚᱱᱟᱛᱮ ᱠᱟᱹᱦᱱᱤ, ᱪᱩᱨᱤᱛ ᱟᱨ ᱨᱟᱹᱞᱟᱹᱭ, ᱱᱚᱣᱟ ᱯᱮᱭᱟ ᱜᱮ ᱜᱟᱭᱟᱱ ᱨᱮᱭᱟᱜ ᱢᱩᱲ ᱦᱚᱲᱢᱚ ᱦᱟᱹᱴᱤᱧ ᱫᱚ᱾ ᱠᱟᱹᱦᱱᱤ᱾ ᱯᱟᱹᱨᱤᱥ ᱥᱮᱫ ᱛᱮ ᱱᱚᱣᱟ ᱜᱮ ᱜᱟᱭᱟᱱ ᱨᱮᱭᱟᱜ ᱠᱟᱛᱷᱟ ᱟᱨ ᱵᱟᱝᱢᱟ ᱠᱮᱫᱟᱨ᱾ ᱜᱟᱭᱟᱱ ᱞᱟᱹᱜᱤᱫ ᱚᱠᱟ ᱚᱠᱟ ᱠᱟᱹᱦᱱᱤ ᱵᱟᱪᱷᱟᱣᱟ, ᱚᱱᱟ ᱜᱮ ᱮᱛᱚᱦᱚᱵ ᱵᱤᱪᱟᱹᱨ ᱠᱟᱛᱷᱟ ᱫᱚ᱾ ᱚᱱᱟ ᱠᱟᱹᱦᱱᱤ ᱧᱮᱧᱮᱞᱤᱡᱟᱜ ᱢᱚᱱᱨᱮ ᱢᱤᱫ ᱞᱮᱠᱟᱱ ᱦᱩᱞ ᱮ ᱥᱤᱨᱡᱟᱹᱣ ᱟᱭ ᱢᱟ᱾ ᱦᱩᱭ ᱠᱚᱜ ᱢᱟ ᱯᱟᱪᱷᱮ ᱯᱳᱨᱟᱱᱤᱠ, ᱱᱟᱜᱟᱢᱟᱱ ᱵᱟᱝᱠᱷᱟᱱ ᱥᱟᱶᱛᱟ ᱟᱹᱨᱤ᱾ ᱢᱮᱱᱠᱷᱟᱱ ᱚᱱᱟ ᱫᱚ ᱦᱚᱲᱟᱜ ᱡᱤᱭᱚᱱ ᱥᱟᱶ ᱥᱩᱯᱩᱨ ᱠᱚᱜ ᱢᱟ ᱟᱨ ᱦᱚᱲᱟᱜ ᱜᱷᱚᱴᱚᱱ ᱛᱟᱦᱮᱸ ᱠᱚᱜ ᱢᱟ᱾ ᱥᱩᱥᱟᱹᱨᱟᱱ ᱪᱩᱨᱤᱛ ᱟᱨ ᱜᱷᱚᱴᱚᱱ ᱤᱫᱤ ᱠᱟᱛᱮ ᱚᱞ ᱦᱩᱭᱩᱜ ᱢᱟ ᱮᱠᱟᱞ ᱜᱮ ᱞᱟᱹᱠᱛᱤ ᱜᱮᱭᱟ᱾ ᱚᱱᱟ ᱛᱮᱜᱮ ᱱᱟᱴᱴᱚ ᱥᱟᱥᱛᱨᱚ ᱚᱞᱤᱡ ᱵᱷᱚᱨᱚᱛ ᱢᱩᱱᱤ ᱫᱚ ᱜᱟᱭᱟᱱ ᱮ ᱢᱮᱱ ᱟᱠᱟᱫᱼᱟ ᱚᱱᱩᱠᱨᱤᱛᱤᱠᱚᱨᱚᱱ᱾ ᱥᱮᱠᱥᱯᱤᱭᱟᱨ ᱮ ᱢᱮᱱ ᱟᱠᱟᱫᱼᱟ, ᱱᱚᱣᱟ ᱫᱚ ᱡᱤᱭᱚᱱ ᱟᱹᱨᱥᱤ ᱞᱮᱠᱟ᱾ ᱱᱚᱣᱟ ᱫᱚ ᱮᱨᱤᱥᱴᱚᱴᱚᱞ ᱮ ᱢᱮᱱ ᱟᱠᱟᱫᱼᱟ ᱜᱟᱭᱟᱱ ᱨᱮᱭᱟᱜ ᱡᱤᱣᱤ᱾ ᱟᱡᱟᱜ ᱢᱮᱫ ᱞᱮᱠᱟᱛᱮ ᱠᱟᱛᱷᱟ ᱟᱨ ᱵᱟᱝᱢᱟ ᱠᱟᱹᱦᱱᱤ ᱮᱛᱚᱦᱚᱵ ᱛᱟᱞᱟᱱᱟᱜ ᱢᱩᱪᱟᱹᱫᱟᱱᱟᱜ ᱢᱤᱫ ᱜᱷᱚᱴᱚᱱ᱾ ᱚᱱᱟᱨᱮ ᱟᱹᱰᱤᱜᱟᱱ ᱜᱷᱚᱴᱚᱱ ᱡᱟᱣᱨᱟ ᱠᱚᱜᱼᱟ᱾ ᱢᱩᱲ ᱠᱟᱹᱦᱱᱤ ᱛᱚᱸᱜᱮ ᱛᱮ ᱮᱴᱟᱜ ᱠᱟᱹᱦᱱᱤ ᱜᱟᱞᱟᱝ ᱠᱚᱜᱼᱟ᱾ ᱛᱤᱱᱟᱹᱜ ᱜᱟᱱ ᱜᱟᱭᱟᱱ ᱫᱚ ᱠᱟᱹᱦᱱᱤ ᱢᱩᱲᱟᱱ ᱟᱨ ᱛᱤᱱᱟᱹᱜ ᱜᱟᱱ ᱫᱚ ᱪᱩᱨᱤᱛ ᱢᱩᱲᱟᱱ ᱛᱟᱦᱮᱸ ᱠᱚᱜᱼᱟ᱾ ᱡᱟᱦᱟᱸ ᱜᱟᱭᱟᱱ ᱨᱮᱭᱟᱜ ᱠᱟᱹᱦᱱᱤ ᱨᱮ ᱪᱩᱨᱤᱛ ᱠᱚ ᱚᱨᱥᱚᱝ ᱠᱚᱜᱼᱟ, ᱚᱱᱟ ᱫᱚ ᱠᱟᱹᱦᱱᱤ ᱢᱩᱲᱟᱱ ᱟᱨ ᱵᱟᱝᱢᱟ ᱜᱷᱚᱴᱚᱱ ᱢᱩᱲᱟᱱ ᱠᱟᱱᱟ ᱜᱟᱭᱟᱱ᱾ ᱯᱩᱨᱟᱱ ᱟᱨ ᱱᱟᱜᱟᱢᱟᱱᱟᱜ ᱜᱟᱭᱟᱱ ᱵᱤᱥᱛᱤ ᱠᱟᱭᱛᱮ ᱱᱚᱝᱠᱟᱱᱟ᱾ ᱢᱮᱱᱠᱷᱟᱱ ᱡᱟᱦᱟᱸ ᱜᱟᱭᱟᱱ ᱨᱮ ᱪᱩᱨᱤᱛ ᱠᱚᱣᱟᱜ ᱞᱟᱹᱠᱛᱤ ᱡᱟᱹᱱᱤᱡ ᱠᱟᱹᱦᱱᱤ ᱵᱮᱱᱟᱣ ᱠᱚᱜᱼᱟ, ᱚᱱᱟ ᱫᱚ ᱪᱩᱨᱤᱛ ᱢᱩᱲᱟᱱ ᱜᱟᱭᱟᱱ᱾ ᱱᱟᱦᱟᱜᱟᱜ ᱥᱟᱶᱛᱟ ᱟᱹᱨᱤ ᱟᱨ ᱢᱚᱱ ᱛᱮᱛᱮᱫᱟᱱᱟᱜ ᱜᱟᱭᱟᱱ ᱠᱚᱫᱚ ᱪᱩᱨᱤᱛ ᱢᱩᱲᱟᱱ᱾ ᱛᱚᱵᱮ ᱪᱩᱨᱤᱛ ᱢᱩᱲᱟᱱ ᱜᱟᱭᱟᱱ ᱨᱮᱫᱚ ᱜᱟᱭᱟᱱᱤᱭᱟᱹ ᱠᱟᱹᱦᱱᱤ ᱥᱮᱫ ᱫᱚ ᱱᱟᱥᱮ ᱠᱚ ᱦᱮᱲᱟᱜ ᱧᱚᱜᱟ ᱟᱨ ᱵᱟᱝᱢᱟ ᱜᱷᱚᱴᱚᱱ ᱢᱩᱲᱟᱱ ᱜᱟᱭᱟᱱ ᱨᱮ ᱪᱩᱨᱤᱛ ᱪᱮᱛᱟᱱ ᱨᱮ ᱡᱳᱨ ᱵᱟᱠᱚ ᱮᱢᱟᱜᱼᱟ᱾ ᱚᱱᱠᱟᱱ ᱠᱟᱛᱷᱟ ᱫᱚ ᱵᱟᱝ ᱠᱟᱱᱟ᱾ ᱵᱟᱱᱟᱨ ᱨᱮᱭᱟᱜ ᱥᱟᱹᱦᱤᱡᱩᱦᱤ ᱛᱮ ᱜᱟᱭᱟᱱ ᱫᱚ ᱪᱚᱨᱚᱠᱚᱜᱼᱟ᱾ ᱪᱩᱨᱤᱛ᱾ ᱪᱩᱨᱤᱛ ᱦᱩᱭᱩᱜ ᱠᱟᱱᱟ ᱜᱟᱢᱟᱢ ᱨᱮᱭᱟᱜ ᱢᱤᱫ ᱮᱦᱮᱢᱟᱱ ᱦᱟᱹᱴᱤᱧ, ᱪᱮᱫᱟᱜ ᱪᱤ ᱦᱚᱲᱟᱜ ᱡᱤᱭᱚᱱ ᱨᱮ ᱡᱟᱦᱟᱸ ᱜᱷᱚᱴᱚᱱᱚᱜ ᱠᱟᱱᱟ, ᱚᱱᱟ ᱫᱚ ᱪᱩᱨᱤᱛ ᱦᱚᱛᱮ ᱛᱮᱜᱮ ᱩᱫᱩᱜᱼᱟ᱾ ᱚᱱᱟ ᱧᱮᱧᱮᱞᱤᱡᱟᱜ ᱢᱚᱱᱮᱨᱮ ᱦᱮᱞᱠᱟᱭ ᱥᱤᱨᱡᱟᱹᱣᱟ᱾ ᱪᱩᱨᱤᱛ ᱠᱚ ᱚᱱᱟ ᱥᱤᱨᱡᱟᱹᱣ ᱞᱟᱹᱠᱛᱤᱭᱟᱜ, ᱡᱮᱢᱚᱱ ᱚᱱᱟ ᱫᱚ ᱥᱤᱨᱡᱚᱱᱤᱡ ᱞᱮᱠᱟᱜᱮ ᱯᱚᱨᱚᱠᱚᱜ ᱢᱟ᱾ ᱜᱟᱭᱟᱱ ᱨᱮᱭᱟᱜ ᱠᱟᱹᱦᱱᱤ ᱞᱟᱹᱜᱤᱫ ᱟᱹᱰᱤ ᱠᱟᱹᱡ ᱛᱮ ᱡᱟᱦᱟᱸ ᱛᱤᱱᱟᱹᱜ ᱪᱩᱨᱤᱛ ᱠᱚ ᱫᱚᱨᱠᱟᱨᱚᱜᱼᱟ, ᱤᱱᱟᱹ ᱪᱩᱨᱤᱛ ᱜᱮ ᱥᱤᱨᱡᱟᱹᱣ ᱫᱚ ᱞᱟᱹᱠᱛᱤ᱾ ᱡᱟᱦᱟᱸᱭ ᱠᱚ ᱦᱚᱛᱮᱡ ᱛᱮ ᱜᱟᱭᱟᱱ ᱢᱩᱬ ᱠᱟᱹᱦᱱᱤ ᱞᱟᱦᱟᱜᱼᱟ, ᱩᱱᱠᱩ ᱫᱚ ᱢᱩᱬ ᱪᱩᱨᱤᱛ ᱠᱚ ᱢᱮᱱᱚᱜᱚᱜᱼᱟ᱾ ᱟᱨ ᱢᱩᱬ ᱠᱟᱹᱦᱱᱤ ᱥᱟᱦᱟ ᱨᱮ ᱛᱟᱦᱮᱸ ᱠᱚᱫᱚ ᱛᱚᱸᱜᱮᱭᱤᱡ ᱠᱚ᱾ ᱟᱠᱚᱣᱟᱜ ᱦᱚᱸ ᱜᱟᱭᱟᱱ ᱠᱟᱹᱦᱱᱤ ᱞᱟᱦᱟᱭ ᱨᱮ ᱜᱚᱲᱚ ᱛᱟᱦᱮᱱ ᱛᱟᱠᱚᱣᱟ ᱟᱨ ᱢᱩᱬ ᱪᱩᱨᱤᱛ ᱠᱚᱣᱟᱜ ᱡᱟᱭ ᱦᱩᱱᱟᱹᱨ ᱱᱩᱠᱩ ᱦᱚᱛᱮᱡ ᱛᱮᱜᱮ ᱯᱩᱥᱴᱟᱹᱣᱚᱜᱼᱟ᱾ ᱜᱟᱭᱟᱱ ᱫᱚ ᱥᱟᱶᱛᱟ ᱨᱮᱭᱟᱜ ᱟᱹᱨᱥᱤ ᱞᱮᱠᱟᱱᱟᱜ ᱠᱟᱱᱛᱮ ᱩᱱᱠᱩ ᱫᱚ ᱥᱟᱶᱛᱟ ᱨᱮᱭᱟᱜ ᱮᱢᱟᱱ ᱫᱤᱠ ᱠᱚ ᱩᱫᱩᱜᱟ᱾ ᱢᱮᱱᱠᱷᱟᱱ ᱞᱟᱹᱠᱛᱤ ᱵᱟᱝᱟᱱ ᱛᱚᱸᱜᱮᱭᱤᱡ ᱪᱩᱨᱤᱛ ᱟᱫᱮᱨ ᱠᱷᱚᱱ ᱜᱟᱭᱟᱱᱤᱭᱟᱹ ᱥᱟᱹᱦᱤᱧᱚᱜ ᱫᱚᱨᱠᱟᱨᱚᱜ ᱠᱟᱱᱟ᱾ ᱥᱟᱶᱛᱟ ᱫᱚ ᱠᱚᱲᱟ ᱟᱨ ᱠᱩᱲᱤ ᱤᱫᱤ ᱠᱟᱛᱮ, ᱢᱮᱱᱠᱷᱟᱱ ᱠᱩᱲᱤ ᱪᱩᱨᱤᱛ ᱫᱚ ᱜᱟᱭᱟᱱᱤᱭᱟᱹ ᱠᱚ ᱟᱹᱰᱤ ᱠᱟᱹᱡ ᱠᱚ ᱫᱚᱦᱚ ᱠᱚᱣᱟ᱾ ᱢᱤᱢᱤᱫᱴᱟᱝ ᱜᱟᱭᱟᱱ ᱨᱮᱢᱟ ᱠᱩᱲᱤ ᱜᱮ ᱵᱟᱠᱚ ᱛᱟᱦᱮᱱᱟ᱾ ᱚᱱᱠᱟᱜᱮ ᱠᱩᱲᱤ ᱵᱤᱨᱫᱟᱹᱜᱟᱲ ᱞᱟᱹᱜᱤᱫᱟᱜ ᱜᱟᱭᱟᱱ ᱨᱮ ᱠᱚᱲᱟ ᱪᱩᱨᱤᱛ ᱵᱟᱠᱚ ᱛᱟᱦᱮᱱᱟ᱾ ᱚᱱᱠᱟᱱ ᱜᱟᱭᱟᱱ ᱡᱩᱫᱤ ᱮᱴᱟᱜ ᱚᱡᱮ ᱠᱷᱟᱹᱛᱤᱨ ᱱᱟᱯᱟᱭ ᱜᱮ ᱦᱩᱭ ᱠᱚᱜᱼᱟ, ᱮᱱᱠᱷᱟᱱ ᱢᱟ ᱵᱮᱥ ᱠᱟᱛᱷᱟ ᱜᱮ᱾ ᱢᱮᱱᱠᱷᱟᱱ ᱥᱟᱶᱛᱟ ᱞᱮᱠᱟ ᱵᱟᱱᱟᱨ ᱜᱮᱠᱤᱱ ᱛᱟᱦᱮᱱ ᱠᱷᱟᱱ ᱪᱚᱨᱚᱠᱚᱜᱼᱟ᱾ ᱜᱟᱭᱟᱱ ᱨᱮ ᱪᱩᱨᱤᱛ ᱠᱚ ᱵᱟᱨ ᱦᱟᱹᱴᱤᱧ ᱜᱟᱱᱚᱜᱼᱟ, ᱢᱤᱫ ᱫᱚ ᱥᱟᱫᱟᱥᱤᱫᱟᱹ ᱟᱨ ᱫᱚᱥᱟᱨᱤᱡ ᱫᱚ ᱵᱮᱡᱷᱲᱟ᱾ ᱥᱟᱫᱟᱥᱤᱫᱟᱹ ᱪᱩᱨᱤᱛ ᱴᱷᱮᱱ ᱫᱚ ᱪᱮᱫ ᱵᱚᱫᱚᱞ ᱜᱮ ᱵᱟᱭ ᱧᱮᱞᱚᱜᱼᱟ᱾ ᱮᱛᱚᱦᱚᱵ ᱠᱷᱚᱱ ᱢᱩᱪᱟᱹᱫ ᱦᱟᱹᱵᱤᱡ ᱩᱱᱠᱩ ᱫᱚ ᱤᱱᱠᱟᱹ ᱜᱮᱠᱚ ᱛᱟᱦᱮᱱᱟ᱾ ᱡᱤᱭᱚᱱ ᱨᱮᱢᱟ ᱟᱹᱰᱤ ᱞᱮᱠᱟᱱ ᱫᱩᱠ ᱫᱟᱸᱫᱮ ᱦᱮᱡ ᱠᱟᱛᱮ ᱦᱚᱲᱮ ᱦᱤᱞᱟᱹᱣ ᱩᱛᱟᱹᱨ ᱠᱚᱣᱟ, ᱩᱱᱠᱩ ᱫᱚ ᱡᱟᱦᱟᱸ ᱛᱤᱱᱟᱹᱜ ᱨᱮᱦᱚᱸ ᱵᱟᱠᱚ ᱵᱚᱫᱚᱞᱚᱜ ᱜᱮᱭᱟ᱾ ᱱᱩᱠᱩᱣᱟᱜ ᱠᱟᱢᱠᱟᱡᱽ ᱧᱮᱧᱮᱞ ᱦᱚᱲᱟᱜ ᱢᱚᱱᱮᱨᱮ ᱪᱮᱫ ᱵᱤᱲᱠᱤ ᱜᱮ ᱵᱟᱭ ᱥᱤᱨᱡᱟᱹᱣᱟ᱾ ᱩᱱᱠᱩ ᱡᱟᱦᱟᱸ ᱞᱮᱠᱟ ᱠᱚ ᱠᱟᱹᱢᱤᱭᱟ ᱢᱮᱱᱛᱮ ᱧᱮᱧᱮᱞᱤᱡ ᱠᱚ ᱚᱱᱢᱟᱱ ᱠᱚᱣᱟ, ᱴᱷᱤᱠ ᱚᱱᱠᱟ ᱜᱮᱠᱚ ᱛᱟᱦᱮᱱᱟ᱾ ᱢᱮᱱᱠᱷᱟᱱ ᱵᱮᱡᱷᱲᱟ ᱪᱩᱨᱤᱛ ᱫᱚ ᱯᱩᱨᱟᱹᱯᱩᱨᱤ ᱟᱞᱟᱫᱟ᱾ ᱱᱩᱠᱩ ᱫᱚ ᱛᱟᱠ ᱨᱮ ᱯᱟᱲᱟᱣ ᱠᱟᱛᱮ ᱠᱚ ᱵᱚᱫᱚᱞᱚᱜᱼᱟ᱾ ᱟᱠᱚ ᱧᱮᱞᱛᱮ ᱦᱚᱲ ᱠᱚ ᱦᱟᱦᱟᱲᱟᱜᱼᱟ᱾ ᱜᱟᱭᱟᱱ ᱨᱮ ᱱᱩᱠᱩ ᱵᱮᱱᱟᱣ ᱜᱮ ᱵᱤᱥᱛᱤ ᱟᱸᱴ ᱠᱟᱹᱢᱤ ᱫᱚ, ᱪᱮᱫᱟᱜ ᱪᱤ ᱱᱩᱠᱩᱣᱟᱜ ᱪᱩᱨᱤᱛ ᱨᱮ ᱵᱚᱱᱚᱫᱚᱞ ᱟᱹᱜᱩ ᱜᱟᱱ ᱨᱮᱜᱮ ᱜᱟᱭᱟᱱ ᱫᱚ ᱱᱟᱯᱟᱭᱚᱜᱼᱟ ᱟᱨ ᱚᱱᱟ ᱜᱮ ᱜᱟᱢᱟᱢᱤᱭᱟᱹ ᱦᱟᱜ ᱫᱚ ᱯᱟᱹᱨᱩᱠᱷ᱾ ᱨᱟᱹᱞᱟᱹᱭ᱾ ᱢᱤᱫᱴᱟᱝ ᱜᱟᱭᱟᱱ ᱫᱚ ᱨᱟᱹᱞᱟᱹᱭ ᱨᱮᱭᱟᱜ ᱜᱮ ᱢᱤᱫ ᱡᱟᱣᱨᱟ ᱢᱤᱫᱟᱜ ᱠᱟᱱᱟ᱾ ᱱᱚᱣᱟ ᱫᱚ ᱪᱩᱨᱤᱛᱟᱜ ᱢᱚᱪᱟ ᱨᱮ ᱯᱷᱚᱴᱮᱞᱚᱜᱼᱟ᱾ ᱚᱱᱟ ᱨᱟᱹᱞᱟᱹᱭ ᱠᱷᱚᱱ ᱜᱮ ᱜᱟᱭᱟᱱ ᱨᱮᱭᱟᱜ ᱯᱟᱹᱨᱩᱠᱷᱤᱭᱟᱹ ᱩᱪᱷᱟᱹᱱᱤᱡᱼᱟ᱾ ᱨᱟᱹᱞᱟᱹᱭ ᱠᱷᱚᱱ ᱜᱮ ᱪᱩᱨᱤᱛ ᱤᱫᱤ ᱠᱟᱛᱮ ᱠᱟᱛᱷᱟ ᱵᱟᱰᱟᱭᱚᱜᱼᱟ᱾ ᱠᱟᱹᱦᱱᱤ ᱨᱮᱭᱟᱜ ᱢᱟᱲᱟᱝ ᱛᱟᱭᱚᱢ ᱠᱟᱛᱷᱟ ᱚᱸᱰᱮ ᱠᱷᱚᱱ ᱜᱮ ᱵᱟᱰᱟᱭᱚᱜᱼᱟ᱾ ᱚᱱᱟ ᱠᱷᱚᱱ ᱜᱮ ᱪᱩᱨᱤᱛᱟᱜ ᱵᱷᱤᱛᱤᱨ ᱢᱚᱱ ᱦᱚᱸ ᱛᱩᱱᱩᱢᱚᱜᱼᱟ᱾ ᱪᱩᱨᱤᱛ ᱧᱮᱱᱮᱞ ᱨᱮᱭᱟᱜ ᱡᱟᱦᱟᱸ ᱛᱷᱤᱛᱤ ᱛᱟᱦᱮᱸ ᱠᱚᱜᱼᱟ, ᱚᱱᱟ ᱛᱷᱤᱛᱤ ᱵᱤᱪᱟᱹᱨ ᱠᱟᱛᱮ ᱟᱡ ᱞᱟᱹᱜᱤᱫ ᱨᱟᱹᱞᱟᱹᱭ ᱚᱞ ᱠᱚᱜᱼᱟ ᱟᱨ ᱱᱚᱣᱟ ᱫᱚ ᱪᱩᱨᱤᱛ ᱥᱟᱶ ᱠᱷᱟᱯ ᱞᱮᱠᱟᱱᱟᱜ ᱦᱩᱭ ᱠᱚᱜ ᱢᱟ᱾ ᱪᱩᱨᱤᱛ ᱡᱟᱦᱟᱸ ᱛᱷᱟᱨ ᱨᱤᱱ ᱠᱟᱱᱟᱭ, ᱚᱱᱟ ᱛᱷᱟᱨ ᱨᱮᱭᱟᱜ ᱯᱟᱹᱨᱥᱤ ᱦᱚᱸ ᱟᱡ ᱮᱢᱟᱦᱟᱭ ᱫᱚ ᱜᱟᱭᱟᱱᱤᱭᱟᱹ ᱦᱟᱜ ᱠᱟᱹᱢᱤ᱾ ᱡᱚᱛᱚ ᱨᱟᱹᱞᱟᱹᱭ ᱜᱮ ᱜᱟᱞᱚᱪ ᱜᱟᱱᱚᱜ ᱞᱮᱠᱟᱜᱼᱟ᱾ ᱜᱟᱞᱚᱪ ᱡᱚᱦᱚᱜ ᱢᱤᱫ ᱦᱚᱲ ᱢᱤᱫ ᱵᱟᱨ ᱯᱚᱫ ᱠᱟᱛᱷᱟᱭ ᱞᱟᱹᱭ ᱠᱮᱫ ᱛᱟᱭᱚᱢ ᱟᱨ ᱢᱤᱫ ᱦᱚᱲ ᱢᱤᱫ ᱵᱟᱨ ᱯᱚᱫ ᱮ ᱨᱚᱲᱟ᱾ ᱱᱚᱝᱠᱟᱱ ᱜᱟᱭᱟᱱ ᱫᱚ ᱴᱷᱤᱠ ᱵᱩᱡᱷᱟᱹᱣᱜᱼᱟ ᱟᱨ ᱢᱟᱨᱮᱱᱟᱜ ᱞᱮᱠᱟ ᱜᱟᱭᱟᱱ ᱨᱮ ᱵᱟᱨ ᱯᱮ ᱥᱟᱦᱴᱟ ᱨᱟᱹᱞᱟᱹᱭ ᱛᱟᱦᱮᱱ ᱠᱷᱟᱱ ᱚᱱᱟ ᱫᱚ ᱵᱟᱭ ᱟᱸᱡᱚᱢ ᱥᱟᱱᱟᱦᱟ ᱟᱨ ᱧᱮᱧᱮᱞᱤᱡᱟᱜ ᱢᱚᱱ ᱵᱟᱭ ᱟᱯᱱᱟᱨ ᱫᱟᱲᱮᱭᱟᱜᱼᱟ᱾ ᱢᱟᱨᱮ ᱜᱟᱭᱟᱱ ᱨᱮ ᱟᱡᱛᱮ ᱨᱚᱲᱚᱜ ᱟᱨ ᱵᱟᱝᱢᱟ ᱥᱚᱜᱚᱛᱳᱠᱛᱤ ᱨᱮᱭᱟᱜ ᱵᱮᱵᱷᱟᱨ ᱛᱟᱦᱮᱸ ᱠᱟᱱᱟ᱾ ᱱᱚᱝᱠᱟᱱᱟᱜ ᱫᱚ ᱱᱮᱛᱟᱨ ᱚᱥᱟᱵᱷᱟᱵᱤᱠ ᱠᱚ ᱢᱮᱛᱟᱜᱟᱜ ᱠᱟᱱᱟ, ᱪᱮᱫᱟᱜ ᱪᱤ ᱢᱤᱫ ᱡᱚᱲ ᱮᱠᱞᱟ ᱜᱮᱥᱮᱭ ᱵᱷᱟᱹᱵᱤᱭᱟ, ᱢᱮᱱᱠᱷᱟᱱ ᱢᱮᱱ ᱞᱟᱹᱜᱤᱫ ᱛᱮ ᱮᱴᱟᱜ ᱦᱚᱲ ᱚᱸᱰᱮ ᱵᱟᱠᱚ ᱛᱟᱦᱮᱱ ᱠᱷᱟᱱ ᱪᱮᱫ ᱞᱮᱠᱟᱨᱮᱭ ᱨᱚᱲᱟ? ᱚᱱᱟᱛᱮ ᱱᱚᱝᱠᱟᱱᱟᱜ ᱫᱚ ᱱᱤᱛᱟᱜ ᱜᱟᱭᱟᱱ ᱠᱷᱚᱱ ᱵᱤᱫᱟᱹᱭ ᱮ ᱦᱟᱛᱟᱣ ᱟᱠᱟᱫᱼᱟ᱾ ᱜᱟᱭᱟᱱ ᱜᱚᱲᱦᱚᱱ ᱦᱚᱨᱟ᱾ ᱜᱟᱭᱟᱱ ᱚᱱᱚᱞ ᱞᱟᱹᱜᱤᱫ ᱜᱟᱭᱟᱱᱤᱭᱟᱹ ᱠᱚ ᱥᱟᱢᱟᱝ ᱨᱮ ᱱᱟᱴᱴᱚᱥᱟᱥᱛᱨᱚ ᱢᱟᱱᱟᱣ ᱵᱟᱛᱟᱣ ᱟᱠᱟᱫ ᱛᱤᱱᱟᱹᱜ ᱜᱟᱱ ᱠᱟᱹᱭᱡᱟᱹ ᱢᱮᱱᱟᱜ ᱟᱠᱟᱫᱟ᱾ ᱜᱟᱭᱟᱱᱤᱭᱟᱹ ᱫᱚ ᱟᱡᱟᱜ ᱠᱟᱹᱭᱡᱟᱹ ᱯᱟᱸᱡᱟ ᱠᱟᱛᱮ ᱜᱟᱭᱟᱱ ᱫᱚᱠᱚ ᱚᱞᱟ᱾ ᱚᱱᱟ ᱠᱟᱹᱭᱡᱟᱹ ᱫᱚ ᱛᱩᱨᱩᱭ ᱞᱮᱠᱟᱛᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱜᱟᱭᱟᱱ ᱮᱯᱨᱟᱲ, ᱠᱟᱹᱦᱱᱤ ᱛᱷᱟᱨ ᱦᱟᱹᱴᱤᱧ, ᱡᱚᱠᱷᱮᱡ ᱟᱨ ᱧᱮᱱᱮᱞ ᱥᱟᱡᱟᱣ, ᱜᱟᱭᱟᱱ ᱥᱟᱢᱴᱟᱣ, ᱜᱟᱭᱟᱱ ᱟᱹᱠᱩᱛ ᱟᱨ ᱜᱟᱭᱟᱱᱤᱭᱟᱹ ᱫᱚᱵᱚᱲᱟ᱾ ᱜᱟᱭᱟᱱ ᱮᱯᱨᱟᱲ᱾ ᱜᱟᱭᱟᱱ ᱨᱮ ᱢᱤᱫ ᱢᱚᱡᱽ ᱠᱟᱹᱦᱱᱤ ᱟᱹᱲᱛᱤ ᱠᱚᱜᱼᱟ, ᱡᱟᱦᱟᱸ ᱜᱮ ᱢᱤᱫ ᱮᱴᱠᱮᱴᱚᱬᱮ ᱵᱟᱝᱠᱷᱟᱱ ᱵᱟᱨᱭᱟ ᱮᱯᱨᱟᱲ ᱟᱱᱟᱜ ᱫᱟᱲᱮ ᱢᱩᱲ ᱠᱟᱛᱮ ᱱᱚᱣᱟ ᱨᱮᱭᱟᱜ ᱫᱚ ᱦᱚᱲᱢᱚ᱾ ᱮᱯᱨᱟᱲ ᱜᱮ ᱜᱟᱭᱟᱱ ᱨᱮᱭᱟᱜ ᱥᱟᱛᱟᱢ ᱞᱟᱦᱟ ᱦᱚᱪᱚᱭᱟ᱾ ᱚᱱᱟᱛᱮ ᱮᱯᱨᱟᱲ ᱜᱮ ᱜᱟᱭᱟᱱ ᱨᱮᱭᱟᱜ ᱫᱚ ᱢᱩᱨᱟᱹᱫ᱾ ᱚᱱᱟ ᱛᱮᱜᱮ ᱵᱟᱨᱱᱟᱨᱰ ᱥᱚ ᱫᱚᱭ ᱢᱮᱱ ᱟᱠᱟᱫᱼᱟ, "No conflict, no drama." ᱟᱣᱦᱟ ᱱᱚᱣᱟ ᱠᱟᱹᱦᱱᱤ ᱨᱮ ᱥᱤᱨᱡᱟᱹᱣ ᱠᱟᱛᱮ ᱜᱟᱭᱟᱱᱤᱭᱟᱹ ᱫᱚ ᱞᱮᱛᱟᱲ ᱧᱮᱧᱮᱞᱤᱡ ᱮ ᱪᱤᱨᱜᱟᱹᱞ ᱦᱚᱪᱚ ᱠᱚᱣᱟ᱾ ᱠᱟᱹᱦᱱᱤ ᱛᱷᱟᱨ ᱦᱟᱹᱴᱤᱧ᱾ ᱜᱟᱭᱟᱱ ᱨᱮᱭᱟᱜ ᱮᱯᱨᱟᱲ ᱢᱩᱲ ᱠᱟᱛᱮ ᱠᱟᱹᱦᱱᱤ ᱛᱷᱟᱨ ᱫᱚ ᱢᱚᱬᱮ ᱴᱷᱮᱫ ᱦᱟᱹᱴᱤᱧ ᱜᱟᱱᱚᱜᱼᱟ᱾ ᱚᱱᱟ ᱫᱚ ᱦᱩᱭᱩᱜ ᱠᱟᱱᱟ ᱮᱛᱚᱦᱚᱵ, ᱞᱤᱸᱜᱤ ᱨᱟᱱᱟᱠᱟᱵ, ᱴᱩᱭᱞᱟᱹ, ᱫᱤᱜᱽᱫᱟᱹ, ᱥᱟᱦᱟ ᱟᱨ ᱠᱚᱴᱟ ᱢᱤᱫ᱾ ᱥᱚᱝᱥᱠᱨᱤᱛ ᱜᱟᱭᱟᱱ ᱨᱮ ᱱᱚᱣᱟ ᱢᱚᱬᱮ ᱡᱮᱞᱮᱫ, ᱢᱩᱠᱠᱷᱚ ᱥᱚᱱᱫᱷᱤ, ᱯᱨᱚᱛᱤᱢᱩᱠᱠᱷᱚ ᱥᱚᱱᱫᱷᱤ, ᱜᱚᱨᱵᱷᱚ ᱥᱚᱱᱫᱷᱤ, ᱵᱤᱢᱚᱨᱥᱚ ᱥᱚᱱᱫᱷᱤ ᱟᱨ ᱱᱤᱨᱵᱚᱦᱚᱱ ᱥᱚᱱᱫᱷᱤ ᱢᱮᱱᱛᱮ ᱢᱮᱱ ᱟᱠᱟᱱᱟ᱾ ᱜᱨᱤᱠ ᱴᱨᱟᱡᱮᱰᱤ ᱨᱮᱦᱚᱸ ᱢᱤᱫᱴᱟᱝ ᱯᱨᱚᱞᱚᱜᱽ, ᱯᱮᱭᱟ ᱮᱯᱤᱥᱳᱰ ᱟᱨ ᱢᱤᱫᱴᱟᱝ ᱮᱠᱥᱰᱚᱥ, ᱱᱚᱝᱠᱟ ᱢᱚᱬᱮ ᱦᱟᱹᱴᱤᱧ ᱢᱮᱱᱟᱜᱼᱟ᱾ ᱢᱮᱱᱠᱷᱟᱱ ᱮᱨᱤᱥᱴᱚᱴᱚᱞ ᱫᱚ ᱢᱚᱴᱟᱢᱩᱴᱤ ᱯᱮ ᱛᱷᱟᱨ ᱨᱮ ᱜᱟᱭᱟᱱ ᱠᱟᱹᱦᱱᱤ ᱛᱟᱦᱮᱸ ᱠᱚᱜᱼᱟ ᱢᱮᱱᱛᱮᱭ ᱢᱮᱱ ᱟᱠᱟᱫᱼᱟ᱾ ᱚᱱᱟ ᱠᱚᱫᱚ ᱟᱸᱫ, ᱮᱛᱚᱦᱚᱵ ᱟᱨ ᱞᱤᱸᱜᱤᱱ, ᱛᱟᱞᱟᱱᱟ, ᱞᱤᱸᱜᱤ ᱨᱟᱱᱟᱠᱟᱵ ᱟᱨ ᱢᱩᱪᱟᱹᱫ, ᱫᱤᱜᱽᱫᱟᱹ, ᱥᱟᱦᱟ ᱟᱨ ᱠᱚᱴᱟ ᱢᱤᱫ᱾ ᱠᱟᱹᱦᱱᱤ ᱨᱮᱭᱟᱜ ᱱᱚᱣᱟ ᱢᱚᱬᱮ ᱛᱷᱟᱨ ᱫᱚ ᱪᱟᱨᱪᱟᱭᱤᱡ ᱠᱚ ᱯᱤᱨᱟᱢᱤᱰ ᱪᱤᱛᱟᱹᱨ ᱦᱚᱛᱮᱡ ᱛᱮᱠᱚ ᱥᱚᱫᱚᱨ ᱟᱠᱟᱫᱼᱟ᱾ ᱯᱳᱭᱞᱳ ᱨᱮᱫᱚ ᱮᱛᱚᱦᱚᱵ, ᱫᱚᱥᱟᱨ ᱫᱚ ᱞᱤᱸᱜᱤ ᱨᱟᱱᱟᱠᱟᱵ, ᱯᱮ ᱨᱮᱫᱚ ᱴᱩᱭᱞᱟᱹ, ᱯᱩᱱ ᱨᱮᱫᱚ ᱫᱤᱜᱽᱫᱟᱹ ᱥᱟᱦᱟ, ᱢᱚᱬᱮ ᱫᱚ ᱠᱚᱴᱟ ᱥᱟᱢᱴᱟᱣ᱾ ᱯᱳᱭᱞᱳ ᱛᱮ ᱮᱛᱚᱦᱚᱵ᱾ ᱮᱛᱚᱦᱚᱵ ᱛᱷᱟᱨ ᱨᱮᱫᱚ ᱠᱟᱹᱦᱱᱤ ᱮᱛᱚᱦᱚᱵ ᱠᱟᱛᱮ ᱵᱟᱨ ᱯᱟᱦᱴᱟ ᱫᱟᱲᱮ ᱛᱟᱞᱟᱨᱮ ᱟᱹᱲᱡᱷᱟᱹᱣ ᱩᱫᱩᱜᱚᱜᱼᱟ᱾ ᱫᱚᱥᱟᱨ ᱫᱚ ᱞᱤᱸᱜᱤ ᱨᱟᱱᱟᱠᱟᱵ᱾ ᱮᱛᱚᱦᱚᱵ ᱛᱷᱟᱨ ᱨᱮ ᱡᱟᱦᱟᱸ ᱮᱯᱨᱟᱲ ᱦᱩᱭ ᱠᱚᱜᱼᱟ, ᱚᱱᱟ ᱫᱚ ᱱᱚᱣᱟ ᱛᱷᱟᱨ ᱨᱮ ᱟᱨ ᱠᱟᱹᱡ ᱞᱟᱦᱟ ᱠᱟᱛᱮ ᱟᱹᱲᱡᱷᱟᱹᱣᱚᱜᱼᱟ᱾ ᱚᱱᱟ ᱨᱮᱭᱟᱜ ᱢᱩᱪᱟᱹᱫ ᱪᱮᱫ ᱦᱩᱭᱩᱜᱼᱟ, ᱧᱮᱧᱮᱞᱤᱡ ᱚᱱᱟ ᱤᱫᱤ ᱠᱟᱛᱮ ᱟᱹᱠᱩᱛᱚᱜᱼᱟ᱾ ᱯᱮᱨᱮ ᱫᱚ ᱴᱩᱭᱞᱟᱹ ᱟᱨ ᱵᱟᱝᱢᱟ ᱪᱚᱴᱟᱜ ᱴᱩᱰᱟᱹᱜ᱾ ᱱᱚᱣᱟ ᱛᱷᱟᱨ ᱨᱮ ᱠᱟᱹᱦᱱᱤ ᱨᱤᱱ ᱢᱤᱫ ᱯᱟᱦᱴᱟ ᱪᱩᱨᱤᱛ ᱵᱤᱥᱛᱤ ᱫᱟᱲᱮᱭᱟᱱ ᱟᱨ ᱫᱚᱥᱟᱨ ᱯᱟᱦᱴᱟ ᱪᱩᱨᱤᱛ ᱠᱟᱹᱡ ᱫᱟᱲᱮᱭᱟᱱ ᱠᱚ ᱵᱟᱲᱟᱭᱚᱜᱼᱟ᱾ ᱧᱮᱧᱮᱞᱤᱡ ᱠᱚ ᱵᱟᱲᱟᱭ ᱜᱚᱫᱟ ᱡᱮ ᱠᱟᱹᱡ ᱜᱷᱟᱹᱲᱤᱡ ᱛᱟᱭᱚᱢ ᱠᱟᱹᱦᱱᱤ ᱢᱩᱪᱟᱹᱫᱚᱜᱼᱟ᱾ ᱯᱩᱱ ᱨᱮᱫᱚ ᱫᱤᱜᱽᱫᱷᱟᱹ ᱥᱟᱦᱟ᱾ ᱱᱚᱣᱟ ᱛᱷᱟᱨ ᱨᱮ ᱡᱟᱹᱥᱛᱤ ᱫᱟᱲᱮᱭᱟᱱ ᱠᱚ ᱡᱤᱛᱟᱹᱣᱚᱜᱼᱟ ᱟᱨ ᱱᱚᱣᱟ ᱛᱷᱟᱨ ᱨᱮᱜᱮ ᱜᱟᱭᱟᱱ ᱨᱮᱭᱟᱜ ᱢᱩᱪᱟᱹᱫ ᱥᱩᱠ ᱨᱮ ᱪᱤ ᱫᱩᱠ ᱨᱮ, ᱚᱱᱟ ᱵᱟᱰᱟᱭ ᱜᱚᱫᱚᱜᱼᱟ᱾ ᱜᱟᱭᱟᱱ ᱡᱩᱫᱤ ᱥᱩᱠ ᱨᱮ ᱢᱩᱪᱟᱹᱫᱚᱜᱼᱟ, ᱮᱸᱰᱮᱠᱷᱟᱱ ᱥᱤᱨᱟᱹ ᱠᱚᱲᱟ ᱥᱟᱢᱟᱝ ᱠᱷᱚᱱ ᱡᱷᱚᱛᱚ ᱞᱮᱠᱟᱱ ᱮᱴᱠᱮᱴᱚᱬᱮ ᱥᱟᱦᱟᱜᱼᱟ᱾ ᱵᱷᱩᱞ ᱵᱩᱯᱩᱡᱷᱟᱹᱣ ᱥᱟᱦᱟ ᱠᱚᱛᱮ ᱟᱠᱚ ᱠᱷᱚᱡ ᱞᱮᱱ ᱠᱟᱹᱢᱤ ᱜᱟᱱᱚᱜᱼᱟ᱾ ᱢᱮᱱᱠᱷᱟᱱ ᱢᱩᱪᱟᱹᱫ ᱫᱩᱠ ᱨᱮ ᱦᱩᱭ ᱠᱚᱜ ᱠᱷᱟᱱ ᱵᱟᱹᱲᱤᱡ ᱪᱩᱨᱤᱛᱟᱜ ᱡᱚᱛᱚ ᱮᱴᱠᱮᱴᱚᱬᱮ ᱚᱪᱚᱜᱚᱜᱼᱟ ᱟᱨ ᱚᱱᱟ ᱫᱟᱲᱮ ᱦᱟᱨᱟᱭ ᱧᱟᱢᱟ᱾ ᱠᱟᱹᱦᱱᱤ ᱤᱫᱤ ᱠᱟᱛᱮ ᱧᱮᱧᱮᱞᱤᱡᱟᱜ ᱡᱚᱛᱚ ᱟᱸᱥ ᱟᱨ ᱫᱤᱜᱽᱫᱷᱟᱹ ᱥᱟᱦᱟᱛᱮ ᱢᱩᱪᱟᱹᱫ ᱤᱫᱤ ᱠᱟᱛᱮ ᱦᱤᱫᱤᱡ ᱚᱢᱚᱱ ᱜᱚᱫᱚᱜᱼᱟ᱾ ᱢᱚᱬᱮ ᱨᱮᱫᱚ ᱠᱚᱴᱟ ᱢᱤᱫ᱾ ᱱᱚᱣᱟ ᱛᱷᱟᱨ ᱨᱮ ᱜᱟᱭᱟᱱ ᱮᱯᱨᱟᱲ ᱢᱤᱫ ᱯᱟᱨᱚᱝᱜᱚᱛ ᱮ ᱧᱟᱢᱟ᱾ ᱴᱨᱟᱡᱮᱰᱤ ᱜᱟᱭᱟᱱ ᱨᱮᱫᱚ ᱱᱚᱣᱟ ᱠᱚ ᱢᱮᱛᱟᱜᱟᱜᱼᱟ ᱠᱮᱴᱟᱥᱴᱨᱚᱯᱷᱤ᱾ ᱠᱚᱢᱮᱰᱤ ᱜᱟᱭᱟᱱ ᱨᱮᱫᱚ ᱵᱩᱜᱤ ᱫᱟᱲᱮᱭᱟᱜ ᱟᱨ ᱴᱨᱟᱡᱮᱰᱤ ᱜᱟᱭᱟᱱ ᱨᱮᱫᱚ ᱵᱟᱹᱲᱤᱡ ᱫᱟᱲᱮᱭᱟᱜ ᱡᱤᱛ ᱥᱟᱶ ᱜᱟᱭᱟᱱ ᱢᱩᱪᱟᱹᱫᱚᱜᱼᱟ᱾ ᱡᱚᱠᱷᱮᱡ ᱟᱨ ᱧᱮᱱᱮᱞ ᱥᱟᱡᱟᱣ᱾ ᱠᱟᱹᱦᱱᱤ ᱨᱮᱭᱟᱜ ᱛᱷᱟᱨ ᱯᱟᱸᱡᱟ ᱠᱟᱛᱮ ᱜᱟᱭᱟᱱ ᱫᱚ ᱛᱤᱱᱟᱹᱜ ᱜᱟᱱ ᱡᱚᱠᱷᱮᱡ ᱟᱨ ᱡᱚᱠᱷᱮᱡ ᱫᱚ ᱧᱮᱱᱮᱞ ᱞᱮᱠᱟᱛᱮ ᱚᱞᱚᱜᱚᱜᱼᱟ᱾ ᱢᱤᱫᱴᱟᱝ ᱴᱷᱟᱶ ᱨᱮ ᱡᱟᱦᱟᱸ ᱜᱷᱚᱴᱚᱱ ᱠᱚ ᱜᱷᱚᱴᱚᱱᱚᱜᱼᱟ, ᱚᱱᱟ ᱫᱚ ᱢᱤᱫᱴᱟᱝ ᱧᱮᱱᱮᱞ ᱨᱮ ᱛᱚᱞ ᱠᱚᱜᱼᱟ᱾ ᱢᱟᱨᱮᱱ ᱜᱟᱭᱟᱱ ᱠᱚᱫᱚ ᱢᱚᱬᱮ ᱡᱚᱠᱷᱮᱡ ᱡᱟᱱᱟᱜ ᱛᱟᱦᱮᱸ ᱠᱟᱱᱟ᱾ ᱛᱚᱵᱮ ᱡᱚᱠᱷᱮᱡ ᱟᱨ ᱧᱮᱱᱮᱞ ᱥᱟᱡᱟᱣ ᱫᱚ ᱢᱟᱨᱮ ᱥᱚᱝᱥᱠᱨᱤᱛ ᱟᱨ ᱜᱨᱤᱠ ᱜᱟᱭᱟᱱ ᱠᱷᱚᱱ ᱮᱦᱚᱵ ᱞᱮᱱᱟ᱾ ᱱᱤᱛᱚᱜ ᱫᱚ ᱧᱮᱱᱮᱞ ᱜᱮ ᱚᱞᱚᱜᱚᱜ ᱠᱟᱱᱟ᱾ ᱜᱟᱭᱟᱱ ᱥᱟᱢᱴᱟᱣ᱾ ᱜᱟᱭᱟᱱ ᱞᱟᱹᱜᱤᱫ ᱠᱟᱹᱦᱱᱤ ᱜᱚᱲᱦᱚᱱ ᱨᱮ ᱯᱮᱭᱟ ᱥᱟᱢᱴᱟᱣ ᱦᱚᱨᱟ ᱯᱟᱸᱡᱟ ᱞᱟᱹᱜᱤᱫ ᱟᱹᱰᱤ ᱫᱤᱱ ᱠᱷᱚᱱ ᱢᱟᱱᱟᱣ ᱟᱹᱜᱩ ᱟᱠᱟᱱᱟ᱾ ᱚᱱᱟ ᱯᱮ ᱥᱟᱢᱴᱟᱣ ᱦᱚᱨᱟ ᱫᱚ ᱦᱩᱭᱩᱜ ᱠᱟᱱᱟ ᱜᱷᱚᱴᱚᱱ ᱥᱟᱢᱴᱟᱣ, ᱚᱠᱛᱚ ᱥᱟᱢᱴᱟᱣ, ᱴᱷᱟᱶ ᱥᱟᱢᱴᱟᱣ᱾ ᱱᱚᱣᱟ ᱥᱟᱢᱴᱟᱣ ᱦᱚᱨᱟ ᱨᱤᱱ ᱫᱤᱥᱟᱹ ᱩᱫᱩᱜᱤᱡ ᱫᱚᱭ ᱦᱩᱭᱩᱜ ᱠᱟᱱᱟ ᱮᱨᱤᱥᱴᱚᱴᱚᱞ᱾ ᱟᱡᱟᱜ ᱯᱚᱭᱮᱴᱤᱠᱥ ᱯᱩᱛᱷᱤ ᱨᱮ ᱱᱚᱣᱟ ᱤᱫᱤ ᱠᱟᱛᱮ ᱚᱞ ᱟᱠᱟᱱᱟ᱾ ᱯᱳᱭᱞᱳ ᱨᱮᱭᱟᱜ ᱜᱷᱚᱴᱚᱱ ᱥᱟᱢᱴᱟᱣ᱾ ᱜᱟᱭᱟᱱ ᱡᱟᱦᱟᱸᱭ ᱪᱩᱨᱤᱛ ᱠᱚ ᱤᱫᱤ ᱠᱟᱛᱮ ᱟᱨ ᱵᱟᱝᱢᱟ ᱡᱟᱦᱟᱸ ᱜᱷᱚᱴᱚᱱ ᱨᱮᱭᱟᱜ ᱠᱮᱫᱟᱨ ᱪᱮᱛᱟᱱ ᱨᱮ ᱛᱤᱸᱜᱩᱱᱟ, ᱩᱱᱠᱩ ᱪᱩᱨᱤᱛ ᱴᱷᱮᱫ ᱟᱨ ᱵᱟᱝᱢᱟ ᱚᱱᱟ ᱜᱷᱚᱴᱚᱱ ᱨᱮᱭᱟᱜ ᱠᱮᱫᱟᱨ ᱪᱮᱛᱟᱱ ᱨᱮ ᱟᱨᱦᱚᱸ ᱟᱹᱰᱤᱜᱟᱱ ᱜᱷᱚᱴᱚᱱ ᱜᱷᱚᱴᱚᱱᱚᱜ ᱨᱮᱭᱟᱜ ᱛᱟᱦᱮᱱᱟ᱾ ᱢᱮᱱᱠᱷᱟᱱ ᱡᱚᱛᱚ ᱵᱟᱝ ᱠᱟᱛᱮ ᱡᱟᱦᱟᱸ ᱛᱤᱱᱟᱹᱜ ᱤᱫᱤ ᱠᱟᱛᱮ ᱜᱟᱭᱟᱱ ᱪᱚᱨᱚᱠ ᱦᱩᱭ ᱫᱟᱲᱮᱭᱟᱜᱼᱟ, ᱤᱱᱟᱹᱜᱮ ᱜᱟᱭᱟᱱ ᱨᱮᱫᱚ ᱥᱟᱡᱟᱣᱚᱜᱼᱟ᱾ ᱢᱤᱫᱴᱟᱝ ᱟᱨ ᱢᱤᱫᱴᱟᱝ ᱛᱚᱯᱟᱜ ᱞᱮᱱᱠᱷᱟᱱ, ᱵᱟᱝᱠᱷᱟᱱ ᱢᱩᱬ ᱪᱩᱨᱤᱛ ᱵᱟᱹᱲᱤᱡᱚᱜ ᱠᱷᱟᱱ, ᱚᱱᱠᱟᱱ ᱠᱚᱫᱚ ᱥᱟᱦᱟ ᱜᱤᱰᱤᱜᱼᱟ᱾ ᱚᱱᱟᱛᱮ ᱮᱨᱤᱥᱴᱚᱴᱚᱞᱮ ᱢᱮᱱᱟ, ᱜᱟᱭᱟᱱ ᱨᱮ ᱚᱱᱠᱟᱱ ᱜᱷᱚᱴᱚᱱ ᱤᱫᱤᱜᱼᱟ ᱡᱮ ᱚᱸᱰᱮ ᱠᱷᱚᱱ ᱢᱤᱫᱴᱟᱝ ᱜᱟᱱ ᱜᱮᱫ ᱠᱷᱟᱱ ᱯᱩᱨᱟᱹ ᱜᱟᱭᱟᱱ ᱮᱴᱟᱜᱚᱜᱼᱟ᱾ ᱫᱚᱥᱟᱨ ᱫᱚ ᱚᱠᱛᱚ ᱥᱟᱢᱴᱟᱣ᱾ ᱢᱤᱫᱴᱟᱝ ᱠᱟᱹᱦᱱᱤ ᱥᱟᱹᱨᱤᱱ ᱡᱮᱜᱮᱛ ᱨᱮ ᱜᱷᱚᱴᱚᱱᱚᱜ ᱞᱟᱹᱜᱤᱫ ᱡᱟᱦᱟᱸ ᱛᱤᱱᱟᱹᱜ ᱚᱠᱛᱚ ᱞᱟᱜᱟᱣᱚᱜᱼᱟ, ᱚᱱᱟ ᱜᱮ ᱠᱷᱮᱞᱳᱸᱰ ᱟᱠᱷᱲᱟ ᱨᱮ ᱩᱫᱩᱜ ᱞᱮᱠᱷᱟᱱ ᱛᱤᱱᱟᱹᱜ ᱚᱠᱛᱚ ᱤᱫᱤᱭᱮᱜᱼᱟ, ᱚᱱᱟ ᱜᱮ ᱱᱚᱣᱟ ᱨᱮ ᱵᱤᱪᱟᱹᱨ ᱠᱟᱛᱷᱟ ᱫᱚ᱾ ᱮᱨᱤᱥᱴᱚᱴᱚᱞ ᱢᱤᱫᱴᱟᱝ ᱜᱷᱚᱴᱚᱱ ᱨᱮᱭᱟᱜ ᱚᱠᱛᱚ ᱫᱚ ᱢᱤᱫᱴᱟᱝ ᱫᱤᱱ ᱵᱟᱝᱠᱷᱟᱱ ᱚᱱᱟ ᱠᱷᱚᱱ ᱱᱟᱥᱮ ᱵᱟᱹᱲᱛᱤ ᱢᱮᱱᱛᱮᱭ ᱢᱮᱱ ᱟᱠᱟᱫᱼᱟ᱾ ᱚᱠᱛᱚ ᱨᱮᱭᱟᱜ ᱥᱟᱢᱴᱟᱣ ᱦᱚᱨᱟ ᱯᱟᱸᱡᱟ ᱞᱮᱠᱷᱟᱱ ᱜᱟᱭᱟᱱ ᱵᱤᱥᱛᱤ ᱥᱟᱹᱨᱤᱭᱟᱜ ᱞᱮᱠᱟ ᱵᱩᱡᱩᱜᱼᱟ᱾ ᱢᱮᱱᱠᱷᱟᱱ ᱡᱚᱛᱚᱣᱟᱜ ᱢᱟᱱᱟᱣ ᱠᱟᱛᱮ ᱦᱚᱨ ᱛᱟᱲᱟᱢ ᱫᱚ ᱟᱹᱰᱤ ᱟᱸᱴ ᱜᱮᱭᱟ᱾ ᱚᱱᱟᱛᱮ ᱟᱹᱰᱤ ᱜᱟᱱ ᱜᱟᱭᱟᱱ ᱨᱮ ᱱᱚᱣᱟ ᱥᱟᱢᱴᱟᱣ ᱦᱚᱨᱟ ᱫᱚ ᱵᱟᱭ ᱜᱟᱱᱚᱜᱼᱟ᱾ ᱯᱮ ᱨᱮᱫᱚ ᱴᱷᱟᱶ ᱥᱟᱢᱴᱟᱣ᱾ ᱜᱟᱭᱟᱱ ᱨᱮᱭᱟᱜ ᱜᱷᱚᱴᱚᱱ ᱠᱚ ᱡᱟᱦᱟᱸ ᱴᱷᱟᱶ ᱠᱚᱨᱮ ᱜᱷᱚᱴᱚᱱᱚᱜᱼᱟ, ᱚᱱᱟ ᱠᱚᱨᱮ ᱜᱮ ᱟᱠᱚᱴ ᱛᱟᱦᱮᱱ ᱦᱩᱭᱩᱜ ᱠᱟᱱᱟ ᱱᱚᱣᱟ ᱟᱹᱨᱤ ᱨᱮᱭᱟᱜ ᱦᱩᱫᱤᱥ᱾ ᱚᱱᱟᱛᱮ ᱜᱟᱭᱟᱱ ᱠᱟᱹᱦᱱᱤ ᱨᱮᱭᱟᱜ ᱴᱷᱟᱶ ᱠᱚ ᱚᱱᱠᱟ ᱛᱟᱦᱮᱱ ᱞᱟᱹᱠᱛᱤ, ᱡᱮᱢᱚᱱ ᱢᱤᱫ ᱫᱤᱱ ᱛᱮ ᱚᱸᱰᱮ ᱥᱮ ᱥᱮᱱᱚᱜ ᱢᱟ᱾ ᱮᱨᱤᱥᱴᱚᱴᱚᱞᱟᱜ ᱢᱮᱱ ᱞᱮᱠᱟ ᱛᱮᱫᱚ ᱜᱟᱭᱟᱱ ᱠᱟᱹᱦᱱᱤ ᱢᱤᱫᱴᱟᱝ ᱥᱚᱦᱚᱨ ᱵᱷᱤᱛᱤᱨ ᱨᱮᱜᱮ ᱟᱹᱪᱩᱨᱚᱜ ᱢᱟ, ᱢᱮᱱᱠᱷᱟᱱ ᱱᱚᱣᱟ ᱫᱚ ᱱᱤᱛᱚᱜ ᱫᱚ ᱩᱱᱟᱹᱜ ᱵᱟᱭ ᱯᱟᱸᱡᱟ ᱠᱟᱱᱟ᱾ ᱜᱟᱭᱟᱱ ᱨᱮ ᱦᱤᱫᱤᱡ᱾ ᱜᱟᱢᱟᱢ ᱯᱟᱲᱦᱟᱣ ᱡᱚᱦᱚᱜ ᱢᱚᱱ ᱠᱮᱪᱨᱟ ᱞᱮᱱᱠᱷᱟᱱ ᱛᱟᱭᱚᱢ ᱛᱮᱧ ᱯᱟᱲᱦᱟᱣᱟ ᱢᱮᱱ ᱠᱟᱛᱮ ᱫᱚᱦᱚ ᱠᱟᱜᱼᱟ ᱵᱚ᱾ ᱢᱮᱱᱠᱷᱟᱱ ᱜᱟᱭᱟᱱ ᱨᱮ ᱚᱱᱟ ᱚᱥᱩᱵᱤᱫᱷᱟ ᱵᱟᱹᱱᱩᱜᱼᱟ᱾ ᱢᱤᱫ ᱴᱷᱟᱹᱣᱠᱟᱹ ᱚᱠᱛᱚ ᱵᱷᱤᱛᱤᱨ ᱨᱮ ᱜᱟᱭᱟᱱ ᱧᱮᱞ ᱯᱟᱲᱟᱣᱚᱜᱼᱟ᱾ ᱚᱱᱟᱛᱮ ᱛᱟᱞᱟᱨᱮ ᱛᱟᱞᱟᱨᱮ ᱢᱚᱱᱮ ᱵᱮᱡᱟᱨᱚᱜ ᱢᱟ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱜᱟᱭᱟᱱᱤᱭᱟᱹ ᱜᱟᱭᱟᱱ ᱫᱚ ᱚᱱᱠᱟᱭ ᱟᱹᱲᱛᱤ ᱠᱟᱜ ᱢᱟ, ᱡᱮᱢᱚᱱ ᱧᱮᱧᱮᱞᱤᱡᱟᱜ ᱢᱚᱱᱮᱨᱮ ᱜᱟᱭᱟᱱ ᱠᱟᱹᱦᱱᱤ ᱞᱟᱹᱜᱤᱫ ᱢᱤᱫ ᱞᱮᱠᱟᱱ ᱦᱤᱫᱤᱡ ᱛᱟᱦᱮᱸ ᱠᱚᱜ ᱢᱟ᱾ ᱚᱱᱟ ᱞᱟᱹᱜᱤᱫ ᱛᱮ ᱜᱟᱭᱟᱱᱤᱭᱟᱹ ᱵᱚᱞᱚᱛᱟᱱᱟᱜ ᱜᱩᱰᱨᱟᱹᱣ ᱠᱮᱫ ᱞᱮᱠᱟ ᱚᱱᱟ ᱥᱟᱶᱛᱮ ᱧᱮᱧᱮᱞᱤᱡᱟᱜ ᱢᱚᱱ ᱜᱩᱰᱨᱟᱹᱣ ᱤᱫᱤ ᱠᱚ ᱠᱩᱨᱩᱢᱩᱴᱩ ᱠᱟᱜᱼᱟ᱾ ᱜᱟᱭᱟᱱ ᱨᱮ ᱡᱟᱦᱟᱱ ᱟᱹᱣᱦᱟᱹ ᱠᱟᱱᱟ ᱜᱷᱚᱴᱚᱱ ᱦᱩᱭ ᱞᱮᱱᱠᱷᱟᱱ ᱧᱮᱧᱮᱞᱤᱡᱟᱜ ᱢᱚᱱᱮᱨᱮ ᱜᱟᱭᱟᱱ ᱨᱮᱭᱟᱜ ᱢᱩᱪᱟᱹᱫ ᱤᱫᱤ ᱠᱟᱛᱮ ᱦᱤᱫᱤᱡ ᱫᱟᱨᱟᱭᱟ ᱟᱨ ᱟᱡ ᱢᱤᱫ ᱢᱚᱱᱛᱮ ᱪᱮᱫ ᱦᱩᱭᱩᱜᱼᱟ ᱚᱱᱟ ᱧᱮᱞ ᱦᱩᱭ ᱟᱭᱟ᱾ ᱢᱤᱫᱴᱟᱝ ᱟᱹᱣᱦᱟᱹ ᱢᱩᱪᱟᱹᱫ ᱮᱱᱠᱷᱟᱱ ᱟᱨᱦᱚᱸ ᱚᱱᱠᱟᱱᱟᱜ ᱥᱤᱨᱤᱡᱽ ᱠᱟᱛᱮ ᱜᱟᱭᱟᱱ ᱫᱚᱭ ᱞᱟᱦᱟ ᱠᱟᱜᱼᱟ᱾ ᱜᱷᱚᱴᱚᱱ ᱟᱨ ᱵᱟᱝᱠᱷᱟᱱ ᱪᱩᱨᱤᱛᱟᱜ ᱨᱟᱹᱞᱟᱹᱭ ᱛᱟᱞᱟᱛᱮ ᱱᱚᱝᱠᱟᱱ ᱢᱤᱢᱤᱫᱴᱟᱝ ᱟᱜ ᱪᱤᱱᱦᱟᱹᱭ ᱫᱚᱦᱚ ᱠᱟᱜᱼᱟ, ᱡᱟᱦᱟᱸ ᱱᱚᱝᱠᱟᱱ ᱠᱟᱹᱢᱤᱭᱮ ᱥᱟᱹᱛ ᱦᱚᱪᱚᱭᱟ᱾ ᱜᱟᱭᱟᱱᱤᱭᱟᱹ ᱦᱟᱜ ᱚᱱᱟ ᱠᱟᱹᱭᱡᱟᱹ ᱜᱮ ᱜᱟᱭᱟᱱ ᱱᱟᱯᱟᱭ ᱚᱪᱚᱭ ᱨᱮᱭᱟᱜ ᱚᱡᱮ ᱫᱚ᱾ ᱜᱟᱭᱟᱱᱤᱭᱟᱹ ᱫᱚᱵᱲᱟ᱾ ᱫᱚᱵᱲᱟ ᱢᱮᱱ ᱞᱮᱠᱷᱟᱱ ᱵᱟᱨᱭᱟ ᱢᱮᱱᱮᱛ ᱟᱱᱟᱜ᱾ ᱜᱟᱭᱟᱱ ᱨᱮ ᱡᱟᱦᱟᱸ ᱠᱟᱛᱷᱟ ᱵᱟᱨᱭᱟ ᱢᱮᱱᱮᱛ ᱮ ᱥᱚᱫᱚᱨᱟ, ᱚᱱᱟ ᱫᱚ ᱨᱚᱲ ᱫᱚᱵᱲᱟ, ᱟᱨ ᱡᱟᱦᱟᱸ ᱜᱷᱚᱴᱚᱱ ᱵᱟᱨᱭᱟ ᱢᱮᱱᱮᱛ ᱮ ᱥᱚᱫᱚᱨᱟ, ᱚᱱᱟ ᱫᱚ ᱜᱷᱚᱴᱚᱱ ᱟᱱᱟᱜ ᱫᱚᱵᱲᱟ ᱠᱚ ᱢᱮᱛᱟᱜᱟᱜᱼᱟ᱾ ᱜᱟᱭᱟᱱ ᱨᱮ ᱢᱤᱫᱴᱟᱝ ᱪᱩᱨᱤᱛ ᱟᱡᱤᱡ ᱥᱟᱶ ᱪᱩᱨᱤᱛ ᱡᱟᱦᱟᱱ ᱵᱟᱨ ᱢᱮᱱᱮᱛᱟᱜ ᱠᱟᱛᱷᱟᱭ ᱢᱮᱛᱟᱦᱟᱭ ᱨᱮ, ᱥᱟᱶᱨᱮᱱ ᱪᱩᱨᱤᱛ ᱵᱟᱦᱨᱮ ᱢᱮᱱᱮᱛ ᱵᱟᱭ ᱵᱩᱡᱷᱟᱹᱣᱟ᱾ ᱢᱮᱱᱠᱷᱟᱱ ᱧᱮᱧᱮᱞᱤᱡ ᱥᱟᱶ ᱪᱩᱨᱤᱛ ᱠᱷᱚᱱ ᱜᱷᱚᱴᱚᱱ ᱤᱫᱤ ᱠᱟᱛᱮ ᱵᱤᱥᱛᱤ ᱠᱚ ᱵᱟᱲᱟᱭ ᱠᱟᱜᱼᱟ ᱟᱨ ᱵᱷᱤᱛᱤᱨ ᱢᱮᱱᱮᱛ ᱜᱮᱠᱚ ᱵᱩᱡᱷᱟᱹᱣᱟ᱾ ᱱᱚᱣᱟ ᱜᱮ ᱜᱟᱭᱟᱱᱤᱭᱟᱹ ᱫᱚᱵᱲᱟ ᱫᱚ᱾ ᱱᱚᱝᱠᱟᱱᱟᱜ ᱧᱮᱧᱮᱞᱤᱡᱟᱜ ᱢᱚᱱᱮᱨᱮ ᱟᱹᱠᱩᱛ, ᱨᱟᱹᱥᱠᱟᱹ ᱟᱨ ᱫᱩᱠ ᱮ ᱮᱢᱚᱱᱟ᱾ ᱚᱱᱠᱟᱜᱮ ᱚᱠᱚᱭ ᱪᱩᱨᱤᱛ ᱢᱤᱫᱴᱟᱝ ᱜᱷᱚᱴᱚᱱ ᱤᱫᱤ ᱠᱟᱛᱮ ᱵᱟᱝ ᱪᱤᱲᱤᱠ ᱠᱟᱛᱮ, ᱥᱟᱶ ᱪᱩᱨᱤᱛᱟᱜ ᱪᱟᱞᱟᱠ ᱵᱟᱝ ᱵᱩᱡᱽ ᱠᱟᱛᱮ ᱡᱩᱫᱤ ᱪᱮᱛᱟᱱ ᱢᱮᱱᱮᱛ ᱮ ᱦᱟᱛᱟᱣ ᱠᱮᱜᱼᱟ, ᱮᱱᱠᱷᱟᱱ ᱟᱡ ᱥᱟᱶ ᱡᱟᱦᱟᱸ ᱦᱩᱭᱩᱜᱼᱟ, ᱚᱱᱟ ᱞᱟᱹᱜᱤᱫ ᱛᱮ ᱧᱮᱧᱮᱞᱤᱡ ᱨᱟᱹᱥᱠᱟᱹ ᱟᱠᱚ ᱵᱟᱝᱠᱷᱟᱱ ᱠᱚ ᱫᱩᱠᱩᱜᱼᱟ᱾ ᱱᱚᱣᱟ ᱜᱮ ᱧᱮᱧᱮᱞᱤᱡ ᱫᱚᱭ ᱛᱚᱞ ᱠᱟᱠᱚᱣᱟ᱾ ᱜᱟᱭᱟᱱ ᱨᱮᱭᱟᱜ ᱦᱟᱹᱴᱤᱧ᱾ ᱥᱟᱛᱟᱢ ᱥᱮᱫ ᱛᱮ ᱜᱟᱭᱟᱱ ᱟᱹᱰᱤ ᱞᱮᱠᱟᱱᱟ᱾ ᱚᱸᱰᱮ ᱛᱤᱱᱟᱹᱜ ᱜᱟᱱ ᱫᱚ ᱠᱷᱟᱹᱞᱤ ᱯᱟᱲᱦᱟᱣ ᱞᱟᱹᱜᱤᱫ ᱠᱷᱟᱱ ᱛᱤᱱᱟᱹᱜ ᱜᱟᱱ ᱫᱚ ᱟᱠᱷᱲᱟ ᱨᱮ ᱩᱫᱩᱜ ᱜᱟᱱᱚᱜ᱾ ᱥᱤᱧᱚᱛ ᱥᱟᱶᱦᱮᱫ ᱨᱮᱫᱚ ᱯᱟᱲᱦᱟᱣ ᱥᱩᱢᱩᱝᱟᱜ ᱵᱟᱹᱱᱩᱜ ᱛᱮ ᱱᱚᱰᱮ ᱩᱫᱩᱜ ᱜᱟᱱᱚᱜᱟᱜ ᱨᱮᱭᱟᱝ ᱜᱮᱵᱚ ᱪᱚᱨᱪᱟᱭᱟ᱾ ᱱᱚᱰᱮ ᱯᱮ ᱞᱮᱠᱟᱱ ᱜᱟᱭᱟᱱ ᱧᱮᱞᱚᱜᱚᱜᱼᱟ: ᱯᱳᱣᱨᱟᱱᱤᱠ, ᱱᱟᱜᱟᱢᱟᱱ ᱟᱨ ᱥᱟᱶᱛᱟᱨᱤ᱾ ᱯᱳᱭᱞᱳ ᱨᱮᱱᱟᱜ ᱯᱳᱣᱨᱟᱱᱤᱠ ᱜᱟᱭᱟᱱ᱾ ᱯᱩᱨᱟᱱ ᱨᱮᱭᱟᱜ ᱠᱟᱹᱦᱱᱤ ᱯᱟᱸᱡᱟ ᱠᱟᱛᱮ ᱡᱟᱦᱟᱸ ᱜᱟᱭᱟᱱ ᱚᱞᱚᱜᱚᱜᱼᱟ, ᱚᱱᱟᱜᱮ ᱯᱳᱣᱨᱟᱱᱤᱠ ᱜᱟᱭᱟᱱ᱾ ᱱᱚᱝᱠᱟᱱᱟᱜ ᱫᱚ ᱵᱤᱥᱛᱤ ᱠᱟᱭᱛᱮ ᱫᱷᱚᱨᱚᱢ ᱢᱚᱰᱟᱱ, ᱯᱟᱯ ᱨᱮᱭᱟᱜ ᱦᱟᱹᱨ ᱟᱨ ᱯᱩᱱᱱᱚ ᱨᱮᱭᱟᱜ ᱡᱤᱛ ᱜᱮ ᱱᱚᱝᱠᱟᱱᱟᱜ ᱨᱮ ᱩᱫᱩᱜᱚᱜᱼᱟ᱾ ᱵᱚᱸᱜᱟ, ᱨᱟᱠᱟᱥ, ᱜᱚᱱᱫᱷᱚᱨᱵᱚ, ᱠᱤᱨᱚᱱ ᱟᱨ ᱵᱚᱸᱜᱟ ᱦᱟᱛᱟᱣ ᱟᱠᱟᱫᱮ ᱦᱚᱲ ᱜᱮ ᱱᱚᱣᱟ ᱨᱮᱫᱚ ᱠᱚ ᱪᱩᱨᱤᱛᱚᱜᱼᱟ᱾ ᱱᱚᱝᱠᱟᱱᱟᱜ ᱪᱮᱛᱟᱱ ᱨᱮ ᱦᱚᱲᱟᱜ ᱟᱫᱚᱨ ᱫᱚ ᱟᱹᱰᱤ ᱢᱟᱨᱮᱭᱟ᱾ ᱚᱱᱟᱛᱮ ᱚᱱᱠᱟᱱᱟᱜ ᱨᱮ ᱜᱟᱭᱟᱱ ᱨᱮ ᱞᱟᱹᱜᱤᱫᱟᱜ ᱟᱹᱠᱩᱛ ᱵᱮᱱᱟᱣ ᱨᱮᱭᱟᱜ ᱛᱟᱠ ᱩᱱᱟᱹᱜ ᱵᱟᱭ ᱛᱟᱦᱮᱱ ᱨᱮᱦᱚᱸ ᱧᱮᱧᱮᱞᱤᱡ ᱱᱚᱝᱠᱟᱱᱟᱜ ᱥᱮᱫ ᱰᱷᱮᱨ ᱠᱚ ᱚᱨᱚᱜᱚᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱷᱮᱨᱣᱟᱲ ᱵᱤᱨ ᱚᱱᱠᱟᱱ ᱠᱷᱮᱞᱚᱸᱰ ᱠᱟᱱᱟ᱾ ᱱᱟᱜᱟᱢᱟᱱ ᱜᱟᱭᱟᱱ᱾ ᱯᱩᱨᱟᱱ ᱞᱮᱠᱟᱛᱮ ᱱᱟᱜᱟᱢᱟᱱ ᱨᱮ ᱟᱹᱰᱤ ᱜᱟᱱ ᱠᱟᱹᱦᱱᱤ ᱢᱮᱱᱟᱜᱼᱟ᱾ ᱜᱟᱭᱟᱱᱤᱭᱟᱹ ᱱᱟᱜᱟᱢ ᱨᱮᱭᱟᱜ ᱠᱟᱹᱦᱱᱤ, ᱪᱩᱨᱤᱛ ᱟᱨ ᱠᱮᱫᱟᱨ ᱯᱟᱸᱡᱟ ᱠᱟᱛᱮ ᱱᱟᱜᱟᱢᱟᱱ ᱜᱟᱭᱟᱱ ᱚᱞ ᱠᱟᱜᱼᱟᱭ᱾ ᱢᱮᱱᱠᱷᱟᱱ ᱱᱟᱜᱟᱢᱟᱱ ᱜᱟᱭᱟᱱ ᱨᱮ ᱥᱟᱹᱨᱤᱭᱟᱜ ᱩᱛᱟᱹᱨ ᱫᱚ ᱩᱫᱩᱜᱚᱜᱼᱟ᱾ ᱱᱟᱥᱮ ᱟᱹᱨᱩ ᱠᱟᱛᱮ ᱜᱟᱭᱟᱱᱤᱭᱟᱹ ᱚᱱᱟ ᱫᱚᱭ ᱥᱚᱫᱚᱨᱟ, ᱛᱚᱵᱮ ᱢᱩᱲ ᱜᱷᱚᱴᱚᱱ ᱫᱚ ᱱᱟᱥᱮ ᱦᱚᱸ ᱵᱟᱭ ᱦᱟᱱᱛᱮ ᱱᱟᱛᱮᱭᱟ᱾ ᱚᱱᱟ ᱵᱟᱝᱠᱷᱟᱱ ᱧᱮᱧᱮᱞᱤᱡᱟᱜ ᱯᱟᱹᱛᱭᱟᱹᱣ ᱮ ᱟᱫᱟ᱾ ᱢᱩᱲ ᱪᱩᱨᱤᱛ ᱵᱷᱮᱜᱮᱫ ᱟᱹᱰᱤ ᱜᱟᱱ ᱥᱟᱶ ᱪᱩᱨᱤᱛ ᱡᱚᱲᱟᱣ ᱠᱟᱛᱮ ᱜᱟᱭᱟᱱᱤᱭᱟᱹ ᱠᱟᱹᱦᱱᱤᱭᱮ ᱪᱚᱨᱚᱠ ᱠᱟᱜᱼᱟ᱾ ᱚᱱᱟ ᱛᱮᱜᱮ ᱱᱟᱜᱟᱢᱟᱱ ᱜᱟᱭᱟᱱ ᱫᱚ ᱱᱟᱜᱟᱢ ᱫᱚ ᱵᱟᱝ ᱠᱟᱱᱟ, ᱦᱚᱲᱟᱜ ᱱᱟᱜᱟᱢ ᱨᱮ ᱫᱩᱞᱟᱹᱲ ᱛᱟᱦᱮᱸ ᱠᱚᱜᱼᱟ᱾ ᱢᱟᱨᱮᱱ ᱠᱟᱛᱷᱟ ᱩᱫᱩᱜ ᱠᱟᱛᱮ ᱦᱚᱲ ᱠᱚ ᱚᱱᱠᱟᱱ ᱵᱷᱟᱵᱽᱱᱟ ᱡᱟᱜᱟᱣ ᱟᱠᱚ ᱜᱮ ᱜᱟᱭᱟᱱᱤᱭᱟᱹᱣᱟᱜ ᱦᱩᱫᱤᱥ ᱫᱚ᱾ ᱱᱟᱜᱟᱢ ᱫᱚ ᱢᱟᱨᱮ ᱠᱟᱹᱦᱱᱤ ᱠᱟᱱ ᱨᱮᱦᱚᱸ ᱚᱱᱚᱞᱤᱭᱟᱹ ᱱᱤᱛᱚᱜᱟᱜ ᱚᱠᱛᱚ ᱚᱱᱟ ᱨᱮᱭ ᱡᱷᱟᱞᱠᱟᱣ ᱠᱟᱜᱼᱟ᱾ ᱛᱚᱵᱮ ᱜᱟᱭᱟᱱ ᱨᱮ ᱪᱩᱨᱤᱛ ᱠᱚᱣᱟᱜ ᱥᱟᱡᱽ ᱥᱤᱸᱜᱟᱹᱨ, ᱨᱚᱲ, ᱪᱟᱞᱪᱚᱞᱚᱱ ᱚᱱᱟ ᱚᱠᱛᱚ ᱨᱮᱭᱟᱜ ᱠᱟᱱᱟ ᱢᱮᱱᱛᱮ ᱯᱟᱹᱛᱭᱟᱹᱣ ᱟᱹᱜᱩᱭ ᱞᱟᱹᱠᱛᱤ᱾ ᱥᱟᱶᱛᱟ ᱟᱹᱨᱤ ᱜᱟᱭᱟᱱ᱾ ᱥᱟᱶᱛᱟ ᱟᱹᱨᱤ ᱡᱤᱭᱚᱱ ᱨᱮᱭᱟᱜ ᱠᱟᱹᱦᱱᱤ ᱤᱫᱤ ᱠᱟᱛᱮ ᱚᱞ ᱠᱚ ᱜᱟᱭᱟᱱ ᱫᱚ ᱥᱟᱶᱛᱟ ᱟᱹᱨᱤ ᱜᱟᱭᱟᱱ ᱠᱚ ᱢᱮᱛᱟᱜᱼᱟ᱾ ᱱᱚᱣᱟ ᱨᱮ ᱥᱟᱶᱛᱟ ᱟᱨ ᱢᱟᱹᱱᱢᱤᱭᱟᱜ ᱥᱟᱹᱨᱤᱱ ᱡᱤᱭᱚᱱ ᱨᱮᱭᱟᱜ ᱪᱷᱚᱵᱤ ᱩᱫᱩᱜᱚᱜᱼᱟ᱾ ᱫᱤᱱ ᱦᱤᱞᱳᱜᱟᱜ ᱡᱤᱭᱚᱱ ᱨᱮ ᱡᱟᱦᱟᱸ ᱜᱷᱚᱴᱚᱱᱚᱜ ᱠᱟᱱᱟ, ᱚᱱᱠᱟᱱ ᱜᱷᱚᱴᱚᱱ ᱟᱹᱲᱛᱤ ᱠᱟᱛᱮ ᱧᱮᱧᱮᱞᱤᱡ ᱡᱤᱭᱚᱱ ᱡᱟᱸᱡᱟᱞ ᱨᱮᱭᱟᱜ ᱟᱭᱢᱟ ᱫᱤᱠ ᱩᱫᱩᱜ ᱟᱠᱚ ᱟᱨ ᱧᱮᱞᱚᱜᱚᱜ ᱠᱟᱱ ᱥᱟᱶᱛᱟ ᱟᱹᱨᱤ ᱮᱴᱠᱮᱴᱚᱬᱮ ᱨᱮᱭᱟᱜ ᱥᱚᱞᱦᱮ ᱦᱚᱨ ᱛᱚᱞᱟᱥ ᱱᱚᱝᱠᱟᱱ ᱜᱟᱭᱟᱱ ᱨᱮᱭᱟᱜ ᱟᱥᱚᱞ ᱩᱫᱤᱥ᱾ ᱱᱚᱣᱟ ᱨᱮ ᱩᱫᱩᱜᱚᱜ ᱜᱷᱚᱴᱚᱱ ᱠᱚᱫᱚ ᱧᱮᱧᱮᱞᱤᱡᱟᱜ ᱡᱤᱭᱚᱱ ᱨᱮᱭᱟᱜ ᱟᱨ ᱵᱟᱝᱢᱟ ᱥᱟᱶᱛᱟ ᱨᱮᱭᱟᱜ ᱜᱷᱚᱴᱚᱱ ᱞᱮᱠᱟ ᱦᱩᱭ ᱫᱚᱨᱠᱟᱨ᱾ ᱢᱤᱫ ᱦᱚᱲ ᱱᱚᱝᱠᱟᱱ ᱮᱴᱠᱮᱴᱚᱬᱮ ᱠᱚ ᱫᱤᱱᱟᱹᱢᱮ ᱥᱟᱢᱟᱝ ᱮᱫᱟ᱾ ᱜᱟᱭᱟᱱ ᱨᱮ ᱚᱱᱟ ᱨᱮᱭᱟᱜ ᱢᱤᱫ ᱥᱚᱱᱚᱫᱚᱨ ᱧᱮᱞ ᱠᱟᱛᱮ ᱨᱟᱹᱥᱠᱟᱹ ᱧᱚᱜᱚᱜᱼᱟᱭ᱾ ᱱᱤᱛᱚᱜᱟᱜ ᱡᱩᱜᱽ ᱫᱚ ᱱᱚᱣᱟ ᱥᱟᱶᱛᱟ ᱟᱹᱨᱤ ᱜᱟᱭᱟᱱ ᱨᱮᱭᱟᱜ ᱡᱩᱜᱽ ᱨᱮ ᱢᱮᱱ ᱞᱮᱠᱷᱟᱱ ᱵᱟᱭ ᱵᱟᱹᱲᱤᱡᱚᱜᱼᱟ᱾ ᱢᱟᱲᱟᱝ ᱢᱟᱲᱟᱝ ᱱᱚᱝᱠᱟᱱ ᱜᱟᱭᱟᱱ ᱨᱮ ᱥᱟᱶᱛᱟ ᱥᱩᱥᱟᱹᱨ ᱞᱟᱹᱜᱤᱫᱟᱜ ᱥᱟᱛᱟᱢ ᱚᱞ ᱠᱟᱛᱮ ᱜᱟᱭᱟᱱ ᱨᱮ ᱩᱫᱩᱜᱚᱜ ᱠᱟᱱ ᱛᱟᱦᱮᱸᱫ᱾ ᱛᱟᱭᱚᱢ ᱵᱤᱫᱟᱹᱞ ᱫᱚ ᱥᱟᱶᱛᱟ ᱨᱮ ᱫᱟᱨᱟᱭ ᱠᱟᱱ ᱮᱴᱠᱮᱴᱚᱬᱮ ᱤᱫᱤ ᱠᱟᱛᱮ ᱚᱞᱚᱜᱚᱜ ᱠᱟᱱᱟ᱾ ᱩᱫᱵᱷᱚᱴ ᱟᱨ ᱵᱟᱝᱢᱟ ᱱᱟᱦᱟᱜ ᱜᱟᱭᱟᱱ᱾ ᱩᱫᱵᱷᱚᱴ ᱢᱮᱱ ᱞᱮᱠᱷᱟᱱ ᱪᱤᱜᱟᱹᱨᱤ, ᱢᱚᱡᱽ, ᱦᱟᱦᱟᱲᱟ ᱮᱢᱟᱱ ᱵᱩᱡᱷᱟᱹᱣᱚᱜᱼᱟ᱾ ᱢᱮᱱᱠᱷᱟᱱ ᱫᱤᱱ ᱫᱤᱱ ᱛᱮ ᱱᱚᱣᱟ ᱨᱮᱭᱟᱜ ᱢᱮᱱᱮᱛ ᱵᱚᱫᱚᱞ ᱟᱠᱟᱱᱟ᱾ ᱮᱛᱚᱦᱚᱵ ᱠᱟᱛᱮ ᱠᱨᱤᱜᱟᱨᱰ ᱱᱚᱣᱟ ᱟᱹᱲᱟᱹ ᱨᱮᱭᱟᱜ ᱢᱮᱱᱮᱛ ᱱᱟᱦᱟ ᱥᱮᱫ ᱛᱮᱭ ᱦᱟᱛᱟᱣ ᱟᱠᱟᱫᱟ᱾ ᱱᱚᱣᱟ ᱤᱫᱤ ᱠᱟᱛᱮ ᱮᱱᱥᱟᱭᱠᱞᱳᱯᱤᱰᱤᱭᱟ ᱟᱢᱮᱨᱤᱠᱟᱱᱟ ᱨᱮ ᱢᱮᱱ ᱟᱠᱟᱱᱟ, ᱱᱚᱣᱟ ᱫᱚ ᱟᱹᱨᱤ ᱨᱟᱹᱯᱩᱫᱮᱫ ᱨᱮᱭᱟᱜ ᱢᱮᱱᱮᱛ ᱮ ᱥᱚᱫᱚᱨᱟ᱾ ᱱᱤᱛ ᱦᱟᱹᱵᱤᱡ ᱡᱟᱦᱟᱸ ᱟᱹᱱᱟᱹᱨᱤ ᱥᱮᱱᱚᱜ ᱠᱟᱱᱟ, ᱚᱱᱟ ᱫᱚ ᱢᱟᱹᱱᱢᱤᱭᱟᱜ ᱵᱚᱸᱜᱟ ᱤᱫᱤ ᱠᱟᱛᱮᱭᱟᱜ ᱟᱨ ᱞᱟᱹᱭ ᱞᱟᱹᱠᱛᱤ ᱵᱟᱭ ᱯᱩᱨᱩᱱ ᱫᱟᱲᱮᱭᱟᱜ ᱠᱟᱱᱟ᱾ ᱱᱤᱛᱚᱜᱟᱜ ᱡᱤᱭᱚᱱ ᱢᱟ ᱦᱤᱨᱤᱡ ᱯᱟᱹᱥᱤᱨ, ᱦᱟᱸᱰᱮ ᱱᱟᱰᱮ ᱟᱨ ᱩᱫᱤᱥ ᱵᱟᱝ ᱟᱱᱟ᱾ ᱚᱱᱟᱜᱮ ᱛᱷᱤᱛᱤ ᱚᱱᱩᱡᱟ ᱩᱱᱩᱫᱩᱜ ᱞᱮᱠᱟᱛᱮ ᱟᱵᱥᱚᱨᱰ ᱜᱟᱭᱟᱱ ᱫᱚ᱾ ᱱᱤᱛᱚᱜ ᱱᱚᱜᱼᱚᱭ ᱱᱚᱝᱠᱟ ᱫᱷᱤᱱᱟᱹᱝ ᱚᱠᱟ ᱞᱮᱠᱟ ᱥᱮᱨᱮᱧ ᱞᱮᱠᱟ ᱜᱟᱭᱟᱱ ᱨᱮ ᱱᱚᱣᱟ ᱛᱟᱭᱚᱢ ᱪᱮᱫ, ᱚᱱᱟ ᱫᱚ ᱯᱟᱹᱴᱷᱩᱣᱟᱹ ᱪᱤ ᱧᱮᱧᱮᱞᱤᱡ ᱵᱟᱠᱚ ᱵᱟᱲᱟᱭ ᱫᱟᱲᱮᱭᱟᱜᱼᱟ᱾ ᱱᱤᱛᱚᱜᱟᱜ ᱡᱤᱭᱚᱱ ᱯᱟᱱᱛᱮ ᱠᱷᱟᱱ ᱧᱟᱢᱚᱜᱼᱟ ᱵᱟᱹᱱᱩᱜ᱾ ᱚᱱᱟ ᱵᱟᱹᱱᱩᱜ ᱜᱮ ᱥᱟᱢᱩᱭᱮᱞ ᱵᱮᱠᱮᱴ ᱫᱚᱭ ᱢᱮᱱᱟ ᱥᱟᱹᱨᱤᱭᱟᱜ᱾ ᱫᱚᱥᱟᱨ ᱡᱮᱜᱮᱛ ᱞᱟᱹᱲᱦᱟᱹᱭ ᱛᱟᱭᱚᱢ ᱥᱟᱶᱛᱟ ᱨᱮ ᱡᱟᱦᱟᱸ ᱟᱹᱲᱤᱥᱤᱭᱟᱹ ᱠᱟᱹᱦᱤᱥ ᱦᱮᱜᱽᱲᱟᱯᱚᱱ ᱪᱤ ᱵᱚᱸᱜᱟ ᱪᱮᱛᱟᱱ ᱨᱮ ᱯᱟᱹᱛᱭᱟᱹᱣ ᱟᱫ ᱮᱱᱟ, ᱚᱱᱟ ᱠᱚ ᱞᱟᱹᱜᱤᱫ ᱱᱚᱝᱠᱟᱱ ᱜᱟᱭᱟᱱ ᱫᱚ ᱚᱞ ᱮᱱᱟ᱾ ᱱᱚᱣᱟ ᱨᱮ ᱱᱤᱛᱚᱜᱤᱡ ᱦᱚᱲᱟᱜ ᱮᱠᱞᱟᱯᱚᱱ, ᱥᱤᱢᱟᱹ ᱵᱟᱹᱱᱩᱜ ᱟᱱ ᱠᱟᱹᱦᱤᱥ, ᱠᱟᱛᱚᱨ ᱵᱷᱟᱵᱽ ᱠᱚ ᱚᱞ ᱥᱚᱫᱚᱨ ᱮᱱᱟ᱾ ᱜᱟᱭᱟᱱ ᱨᱮᱭᱟᱜ ᱦᱚᱨᱟ ᱦᱤᱲᱤᱧ ᱠᱟᱛᱮ ᱡᱤᱭᱚᱱ ᱨᱮᱭᱟᱜ ᱥᱟᱹᱨᱤᱭᱟᱜ ᱜᱮ ᱦᱟᱦᱟᱲᱟᱜ ᱦᱚᱨᱟᱛᱮ ᱩᱫᱩᱜ ᱟᱨ ᱦᱩᱱᱟᱹᱨ ᱵᱤᱨᱩᱫᱷ ᱛᱮ ᱦᱩᱞ ᱜᱮ ᱩᱫᱵᱷᱚᱴ ᱜᱟᱭᱟᱱᱟᱜ ᱡᱚᱥ᱾ ᱠᱤᱛᱟᱹ ᱜᱟᱭᱟᱱ᱾ ᱥᱮᱬᱟ ᱜᱟᱰᱟ ᱨᱮᱭᱟᱜ ᱢᱤᱫᱴᱟᱝ ᱪᱟᱸᱜᱟ ᱜᱟᱰᱟ ᱛᱟᱦᱮᱱ ᱞᱮᱠᱟ, ᱜᱟᱭᱟᱱ ᱨᱮᱭᱟᱜ ᱠᱷᱟᱴᱚ ᱜᱟᱭᱟᱱ ᱫᱚ ᱢᱤᱫ ᱪᱟᱸᱜᱟ ᱞᱮᱠᱟᱜᱮ᱾ ᱧᱩᱛᱩᱢ ᱠᱷᱚᱱ ᱜᱮ ᱵᱟᱰᱟᱭᱚᱜ ᱠᱟᱱᱟ, ᱱᱚᱣᱟ ᱫᱚ ᱢᱤᱫ ᱡᱚᱠᱷᱮᱡᱟᱱᱟᱜ᱾ ᱛᱚᱵᱮ ᱠᱷᱟᱴᱚ ᱜᱟᱭᱟᱱ ᱢᱮᱱ ᱞᱮᱠᱷᱟᱱ ᱢᱤᱫ ᱡᱚᱠᱷᱮᱡᱟᱱᱟᱜ ᱜᱟᱭᱟᱱ ᱟᱨ ᱚᱱᱟ ᱢᱮᱱ ᱫᱚ ᱵᱟᱭ ᱥᱟᱹᱨᱤᱭᱟ᱾ ᱱᱚᱣᱟ ᱜᱟᱭᱟᱱ ᱫᱚ ᱦᱚᱲᱢᱚ ᱥᱮᱫ ᱛᱮ ᱦᱩᱰᱤᱧᱟ᱾ ᱢᱤᱫᱴᱟᱝ ᱧᱮᱱᱮᱞ ᱤᱫᱤ ᱠᱟᱛᱮ ᱦᱚᱸ ᱱᱚᱣᱟ ᱫᱚ ᱚᱞ ᱜᱟᱱᱚᱜᱼᱟ᱾ ᱡᱤᱭᱚᱱ ᱨᱮᱭᱟᱜ ᱢᱤᱫᱴᱟᱝ ᱧᱮᱱᱮᱞ ᱫᱚ ᱢᱤᱫᱴᱟᱝ ᱫᱤᱠ᱾ ᱜᱟᱢᱟᱢ ᱟᱨ ᱠᱷᱟᱴᱚ ᱠᱟᱹᱦᱱᱤ ᱢᱩᱫᱽᱨᱮ ᱥᱟᱹᱜᱟᱹᱭ ᱡᱟᱦᱟᱸ, ᱜᱟᱭᱟᱱ ᱟᱨ ᱠᱷᱟᱴᱚ ᱜᱟᱭᱟᱱ ᱢᱩᱫᱽ ᱨᱮᱦᱚᱸ ᱥᱟᱹᱜᱟᱹᱭ ᱫᱚ ᱚᱱᱟᱜᱮ᱾ ᱡᱟᱦᱟᱸ ᱞᱮᱠᱟ ᱜᱟᱭᱟᱱ ᱠᱟᱴᱪᱷᱟᱴ ᱞᱮᱠᱷᱟᱱ ᱠᱷᱟᱴᱚ ᱠᱟᱹᱦᱱᱤ ᱫᱚ ᱵᱟᱭ ᱦᱩᱭᱩᱜᱼᱟ, ᱚᱱᱠᱟᱜᱮ ᱜᱟᱭᱟᱱ ᱟᱨ ᱠᱷᱟᱴᱚ ᱜᱟᱭᱟᱱ᱾ ᱚᱱᱟ ᱛᱮᱜᱮ ᱢᱮᱱ ᱟᱠᱟᱱᱟ, ᱢᱤᱫᱴᱟᱝ ᱟᱯᱟᱛᱟᱜ ᱤᱛᱟᱹ ᱠᱷᱚᱱ ᱵᱟᱨᱭᱟ ᱟᱭᱳ ᱠᱩᱠᱷᱤ ᱨᱮ ᱜᱟᱭᱟᱱ ᱟᱨ ᱠᱷᱟᱴᱚ ᱜᱟᱭᱟᱱᱟᱜ ᱫᱚ ᱡᱟᱱᱟᱢ᱾ ᱦᱩᱰᱤᱧ ᱧᱚᱜ ᱜᱮ ᱠᱷᱟᱴᱚ ᱜᱟᱭᱟᱱ ᱨᱮᱭᱟᱜ ᱫᱚ ᱡᱤᱣᱤ᱾ ᱱᱚᱣᱟ ᱨᱮᱱ ᱚᱱᱚᱞᱤᱭᱟᱹ ᱨᱟᱹᱞᱟᱹᱭ ᱠᱚ ᱠᱷᱟᱴᱚ ᱠᱟᱛᱮ ᱟᱨ ᱟᱹᱰᱤᱜᱟᱱ ᱵᱩᱡᱷᱟᱹᱣ ᱦᱚᱪᱚ ᱞᱮᱠᱟᱭ ᱚᱞᱟ᱾ ᱱᱚᱣᱟ ᱨᱮᱭᱟᱜ ᱮᱛᱚᱦᱚᱵ ᱡᱟᱦᱟᱸ ᱞᱮᱠᱟ ᱟᱹᱣᱦᱟᱹ, ᱢᱩᱪᱟᱹᱫ ᱦᱚᱸ ᱚᱱᱠᱟ ᱜᱮ ᱦᱩᱯᱴᱟ ᱦᱩᱭ ᱜᱚᱫᱚᱜᱼᱟ᱾ ᱠᱟᱹᱡ ᱚᱠᱛᱚ ᱵᱷᱤᱛᱤᱨ ᱨᱮ ᱧᱮᱧᱮᱞᱤᱡ ᱨᱟᱹᱥᱠᱟᱹ ᱮᱢᱟᱦᱟᱠᱚ ᱦᱩᱭᱩᱜ ᱠᱟᱱᱟ ᱱᱚᱣᱟ ᱨᱮᱭᱟᱜ ᱡᱚᱥ᱾ ᱠᱷᱟᱴᱚ ᱜᱟᱭᱟᱱ ᱨᱮ ᱢᱤᱫᱴᱟᱝ ᱪᱩᱨᱤᱛ ᱪᱮᱛᱟᱱ ᱨᱮᱜᱮ ᱡᱳᱨ ᱮᱢᱚᱜᱚᱜᱼᱟ᱾ ᱜᱟᱭᱟᱱ ᱠᱷᱚᱱ ᱱᱚᱣᱟ ᱫᱚ ᱵᱤᱥᱛᱤ ᱠᱷᱤᱫᱽᱨᱟᱹᱭ ᱫᱟᱹᱲ ᱛᱮ ᱧᱮᱧᱮᱞᱤᱡ ᱵᱤᱥᱛᱤ ᱠᱚ ᱚᱨᱥᱚᱝᱚᱜᱼᱟ᱾ ᱚᱱᱟ ᱛᱮᱜᱮ ᱯᱟᱞᱮ ᱱᱤᱛᱚᱜ ᱡᱚᱛᱚ ᱟᱹᱛᱩ ᱨᱮ ᱞᱮᱠᱟ ᱠᱷᱟᱴᱚ ᱜᱟᱭᱟᱱ ᱫᱚ ᱵᱚᱦᱚᱜ ᱛᱮ ᱛᱩᱞ ᱟᱠᱟᱜᱼᱟ ᱟᱨ ᱠᱷᱟᱴᱚ ᱜᱟᱭᱟᱱ ᱦᱮᱯᱨᱟᱣ ᱠᱚ ᱦᱩᱭ ᱵᱟᱲᱟᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾